ᱠᱩᱱᱟᱹᱢᱤ ᱥᱚᱨᱮᱱ, ᱴᱨᱟᱭᱤᱵᱽ ᱴᱤᱵᱷᱤ ᱨᱮᱱᱟᱜ ᱥᱟᱱᱛᱟᱞᱤ ᱥᱯᱮᱥᱟᱞ ᱠᱷᱚᱵᱚᱨ ᱟᱠᱷᱲᱟ ᱨᱮ ᱥᱟᱱᱟᱢ ᱠᱚᱜᱮᱧ ᱥᱟᱹᱜᱩᱱ ᱫᱟᱨᱟᱢᱮᱫ ᱯᱮᱭᱟ᱾ ᱱᱤᱛ ᱵᱚᱱ ᱧᱮᱞᱟ ᱥᱟᱱᱛᱟᱲ ᱟᱨ ᱟᱹᱫᱤᱵᱟᱹᱥᱤ ᱥᱟᱶ ᱡᱚᱯᱲᱟᱣ ᱟᱠᱟᱱ ᱛᱮᱦᱮᱧᱟᱜ ᱥᱟᱢᱮᱞᱟᱭ ᱠᱷᱚᱵᱚᱨ ᱠᱚ᱾ ᱯᱩᱨᱩᱞᱤᱭᱟᱹ ᱦᱚᱱᱚᱛ ᱨᱮᱱᱟᱜ ᱵᱟᱜᱽᱢᱩᱱᱰᱤ ᱵᱚᱱᱚᱛ ᱟᱡᱚᱫᱤᱭᱟᱹ ᱵᱩᱨᱩ ᱪᱮᱛᱟᱱ ᱨᱮ ᱟᱹᱫᱤᱵᱟᱹᱥᱤ ᱠᱚᱣᱟᱜ ᱡᱟᱭᱜᱟ ᱡᱚᱢᱤ ᱨᱮ ᱮᱴᱟᱜ ᱜᱟᱛᱟᱠ ᱨᱮᱱ ᱦᱚᱲ ᱠᱚ ᱵᱮᱯᱟᱨ ᱵᱟᱹᱱᱤᱡᱽ ᱮᱫᱟ ᱟᱨ ᱚᱱᱟ ᱠᱷᱟᱹᱛᱤᱨ ᱜᱮ ᱟᱹᱫᱤᱵᱟᱹᱥᱤ ᱠᱚ ᱚᱱᱟ ᱠᱚ ᱵᱤᱨᱳᱫ ᱟᱠᱟᱫᱟ᱾ ᱡᱟᱦᱮᱨ ᱟᱭᱳ ᱡᱤᱛᱠᱟᱹᱨ! ᱡᱤᱛᱠᱟᱹᱨ, ᱡᱤᱛᱠᱟᱹᱨ! ᱵᱤᱨᱥᱟ ᱢᱩᱱᱰᱟ ᱡᱤᱛᱠᱟᱹᱨ! ᱡᱤᱛᱠᱟᱹᱨ, ᱡᱤᱛᱠᱟᱹᱨ! ᱳᱭᱮᱥᱴ ᱵᱮᱝᱜᱚᱞ ᱯᱚᱱᱚᱛ ᱨᱮᱱᱟᱜ ᱯᱩᱨᱩᱞᱤᱭᱟᱹ ᱦᱚᱱᱚᱛ ᱵᱟᱜᱽᱢᱩᱱᱰᱤ ᱵᱚᱱᱚᱛ ᱨᱮ ᱢᱮᱱᱟᱜ ᱟᱠᱟᱫ ᱟᱡᱚᱫᱤᱭᱟᱹ ᱵᱩᱨᱩ ᱪᱮᱛᱟᱱ ᱨᱮ ᱥᱚᱨᱠᱟᱨ ᱯᱟᱦᱴᱟ ᱥᱮᱱ ᱠᱷᱚᱱ ᱴᱷᱩᱲᱜᱟ ᱯᱨᱚᱡᱮᱠᱴ ᱡᱟᱹᱨᱤ ᱞᱮᱱᱟ᱾ ᱢᱮᱱᱠᱷᱟᱱ ᱚᱱᱟ ᱵᱟᱵᱚᱛ ᱛᱮᱜᱮ ᱚᱱᱟ ᱴᱚᱴᱷᱟ ᱨᱮᱱ ᱟᱹᱫᱤᱵᱟᱹᱥᱤ ᱦᱚᱲ ᱠᱚ ᱦᱩᱞᱥᱟᱹᱭ ᱠᱟᱛᱮ ᱴᱷᱩᱲᱜᱟ ᱯᱨᱚᱡᱮᱠᱴ ᱫᱚᱠᱚ ᱦᱟᱹᱯᱤᱫ ᱠᱮᱜᱼᱟ᱾ ᱢᱮᱱᱠᱷᱟᱱ ᱚᱱᱟ ᱠᱚᱨᱮ ᱟᱹᱫᱤᱵᱟᱹᱥᱤ ᱥᱟᱱᱛᱟᱲ ᱦᱚᱲᱟᱜ ᱦᱟᱥᱟ ᱵᱷᱤᱴᱟᱹ ᱛᱟᱦᱮᱸ ᱠᱟᱛᱮ ᱨᱮᱦᱚᱸ ᱮᱴᱟᱜ ᱜᱟᱛᱟᱠ ᱨᱮᱱ ᱢᱟᱹᱱᱢᱤ ᱠᱚ ᱫᱚᱠᱟᱱᱫᱟᱹᱱᱤ ᱵᱮᱱᱟᱣ ᱠᱟᱛᱮ ᱟᱠᱚᱣᱟᱜ ᱡᱤᱭᱚᱱ ᱠᱚ ᱠᱷᱟᱸᱰᱟᱣᱮᱫᱼᱟ᱾ ᱟᱨ ᱚᱱᱟ ᱵᱟᱵᱚᱛ ᱛᱮᱜᱮ ᱚᱱᱟ ᱟᱹᱛᱩ ᱴᱚᱴᱷᱟ ᱨᱤᱱ ᱛᱤᱨᱞᱟᱹ ᱥᱟᱶᱛᱮ ᱟᱭᱳ ᱦᱚᱲ, ᱵᱟᱵᱟ ᱦᱚᱲ ᱥᱟᱱᱟᱢ ᱠᱚ ᱢᱤᱫ ᱡᱩᱢᱤᱫ ᱠᱟᱛᱮ ᱵᱟᱹᱭᱨᱤ ᱠᱚ ᱥᱚᱱᱛᱚᱨ ᱨᱮᱠᱚ ᱛᱟᱦᱮᱱ ᱢᱟ ᱢᱮᱱᱛᱮ ᱠᱚ ᱞᱟᱹᱭᱮᱫᱼᱟ᱾ ᱟᱲᱨᱤᱭᱟᱹ ᱟᱹᱛᱩ ᱨᱮᱱ ᱱᱩᱱᱠᱩ ᱫᱤᱠᱩ ᱱᱚᱰᱮ ᱠᱚ ᱫᱚᱠᱟᱱ ᱫᱟᱹᱱᱤ ᱠᱚ ᱠᱷᱩᱞᱟᱹᱣ ᱞᱮᱫᱟ᱾ ᱱᱚᱰᱮ ᱜᱟᱲ ᱯᱷᱚᱨᱮᱥᱴᱟᱨ ᱛᱟᱦᱮᱱ ᱛᱩᱞᱩᱡ ᱦᱚᱸ, ᱯᱩᱞᱤᱥ ᱯᱨᱚᱥᱟᱥᱚᱱ ᱛᱟᱦᱮᱱ ᱥᱚᱛᱛᱮᱣ ᱱᱚᱣᱟ ᱴᱷᱮᱱ ᱵᱤᱱᱟᱹ ᱴᱤᱠᱤᱴ ᱛᱮ ᱱᱚᱣᱟ ᱴᱷᱮᱱ ᱠᱚ ᱵᱚᱞᱚᱭᱮᱱᱟ᱾ ᱵᱚᱞᱚ ᱠᱟᱛᱮ ᱱᱚᱰᱮ ᱠᱚ ᱫᱚᱠᱟᱱ ᱫᱟᱹᱱᱤ ᱟᱢᱫᱟᱱᱤ ᱠᱚ ᱠᱷᱩᱞᱟᱹᱣ ᱠᱮᱫᱟ᱾ ᱢᱮᱱᱠᱷᱟᱱ ᱟᱞᱮ ᱫᱩᱞᱜᱩ ᱵᱮᱲᱟ ᱵᱟᱸᱫᱷ ᱜᱷᱩᱴᱩ ᱵᱟᱲᱣᱟ ᱪᱟᱨᱟ ᱟᱞᱮ ᱡᱚᱛᱚ ᱟᱭᱳ ᱦᱚᱲ ᱵᱟᱵᱟ ᱦᱚᱲ ᱦᱮᱡ ᱠᱟᱛᱮ ᱞᱮ ᱡᱚᱛᱚ ᱞᱮ ᱰᱷᱮᱠᱞᱟ ᱚᱰᱚᱠ ᱠᱮᱫ ᱠᱚᱣᱟ᱾ ᱩᱱ ᱥᱚᱢᱚᱭ ᱯᱷᱚᱨᱮᱥᱴᱟᱨ ᱪᱮᱫ ᱦᱚᱸ ᱵᱟᱭ ᱢᱮᱱ ᱞᱮᱫᱟ ᱡᱮ ᱪᱮᱫ ᱠᱷᱟᱹᱛᱤᱨ ᱱᱩᱠᱩ ᱯᱮ ᱰᱷᱮᱠᱞᱟ ᱚᱰᱚᱠ ᱠᱮᱫ ᱠᱚᱣᱟ, ᱢᱟ ᱞᱟᱹᱭ ᱯᱮ, ᱪᱮᱫ ᱠᱷᱟᱹᱛᱤᱨ ᱯᱮ ᱰᱷᱮᱠᱞᱟ ᱚᱰᱚᱠ ᱠᱮᱫ ᱠᱚᱣᱟ? ᱛᱟᱦᱞᱮ ᱟᱞᱮ ᱨᱮᱱ ᱵᱟᱵᱟ ᱦᱚᱲ ᱠᱚ ᱡᱚᱛᱚ ᱩᱱᱠᱩ ᱯᱩᱞᱤᱥ ᱯᱨᱚᱥᱟᱥᱚᱱ ᱠᱚ ᱡᱚᱛᱚ ᱠᱚ ᱰᱷᱮᱠᱞᱟ ᱚᱰᱚᱠ ᱠᱮᱫ ᱠᱚᱣᱟ᱾ ᱩᱱ ᱥᱚᱢᱚᱭ ᱨᱮ ᱟᱞᱮ ᱩᱱᱠᱩ ᱫᱚ ᱟᱞᱮ ᱞᱮ ᱰᱷᱮᱠᱞᱟ ᱚᱰᱚᱠ ᱟᱠᱟᱫ ᱠᱚᱣᱟ᱾ ᱩᱱᱠᱩ ᱡᱟᱦᱟᱸᱭ ᱠᱚ ᱫᱚᱠᱟᱱ ᱞᱮᱫᱟ ᱵᱷᱟᱵᱽᱱᱤ ᱥᱚᱨᱱᱟ ᱨᱮ, ᱩᱱᱠᱩ ᱫᱚ ᱟᱞᱮ ᱞᱮ, ᱩᱱᱠᱩ ᱞᱮ ᱴᱷᱮᱞᱟᱣ ᱚᱰᱚᱠ ᱟᱠᱟᱫ ᱠᱚᱣᱟ᱾ ᱟᱨ ᱩᱱᱠᱩ ᱯᱩᱞᱤᱥ ᱯᱨᱚᱥᱟᱥᱚᱱ ᱟᱨ ᱩᱱᱠᱩ ᱜᱟᱲ ᱯᱷᱚᱨᱮᱥᱴᱟᱨ ᱠᱚᱫᱚ ᱡᱚᱛᱚ ᱟᱞᱮ ᱨᱮᱱ ᱵᱟᱵᱟ ᱦᱚᱲ ᱠᱚᱞᱟ ᱨᱮ ᱥᱟᱵ ᱥᱟᱵ ᱛᱮ ᱡᱚᱛᱚ ᱠᱚ ᱚᱰᱚᱠ ᱟᱠᱟᱫ ᱠᱚᱣᱟ᱾ ᱢᱮᱱᱠᱷᱟᱱ ᱪᱮᱫᱟᱜ, ᱪᱮᱫ ᱠᱷᱟᱹᱛᱤᱨ ᱯᱷᱚᱨᱮᱥᱴᱟᱨ ᱱᱚᱝᱠᱟᱭ ᱠᱟᱹᱢᱤᱭᱮᱫᱟ? ᱩᱱᱠᱩ ᱫᱚ ᱱᱚᱰᱮ ᱠᱚ ᱫᱚᱠᱟᱱ ᱟᱠᱟᱫᱟ ᱵᱷᱤᱛᱨᱤ ᱨᱮ, ᱟᱨ ᱟᱞᱮ ᱠᱚᱫᱚ ᱵᱟᱦᱨᱮ ᱠᱚᱨᱮ ᱞᱮ ᱫᱚᱠᱟᱱ ᱵᱟᱲᱟᱜᱼᱟ᱾ ᱟᱞᱮ ᱪᱷᱟᱹᱛᱤᱠ ᱡᱟᱹᱛᱤ ᱫᱚ ᱟᱞᱮ ᱫᱚ ᱵᱟᱞᱮ ᱫᱚᱨᱠᱟᱨ ᱠᱚᱣᱟ᱾ ᱟᱞᱮ ᱫᱚ ᱩᱱᱠᱩ ᱫᱚ ᱪᱮᱫ ᱜᱮ ᱵᱟᱞᱮ ᱮᱢᱟ ᱠᱚᱣᱟ᱾ ᱱᱚᱣᱟ ᱴᱷᱮᱱ ᱫᱚ ᱦᱚᱠ ᱟᱹᱭᱫᱟᱹᱨ ᱵᱟᱝᱞᱮ ᱦᱟᱛᱟᱣ ᱦᱚᱪᱚ ᱟᱠᱚᱣᱟ᱾ ᱟᱞᱮ ᱩᱱᱟᱹᱜ ᱫᱤᱱ ᱠᱷᱚᱱᱟᱜ ᱱᱚᱣᱟ ᱵᱤᱨ ᱵᱩᱨᱩ ᱞᱮ ᱨᱚᱠᱠᱷᱟ ᱟᱹᱜᱩ ᱟᱠᱟᱫᱟ, ᱱᱚᱝᱠᱟ ᱜᱮᱞᱮ ᱨᱚᱠᱠᱷᱟ ᱫᱚᱦᱚᱭ ᱢᱟ᱾ ᱟᱨ ᱟᱞᱮ ᱚᱱᱟ ᱠᱚ ᱞᱟᱹᱜᱤᱫ ᱛᱮ ᱱᱚᱣᱟ ᱵᱩᱨᱩ ᱨᱮᱱ, ᱵᱤᱞᱟᱹᱛ ᱨᱮᱱ ᱡᱟᱦᱟᱸ ᱛᱤᱱᱟᱹᱜ ᱜᱮ ᱥᱟᱱᱛᱟᱲ ᱦᱚᱲ ᱠᱚ ᱟᱞᱮ ᱜᱚᱲᱚ ᱞᱮ ᱠᱷᱚᱡᱮᱫ ᱠᱚᱣᱟ ᱡᱮ ᱟᱞᱮ ᱫᱮᱞᱟ ᱱᱩᱠᱩ ᱵᱚᱱ ᱞᱟᱜᱟ ᱫᱟᱲᱮᱭᱟᱠᱚ ᱢᱟ ᱢᱮᱱᱛᱮ᱾ ᱠᱟᱛᱷᱟ ᱞᱮᱠᱟᱛᱮ ᱵᱟᱰᱟᱭ ᱠᱟᱱᱟ ᱵᱟᱝᱢᱟ ᱟᱡᱚᱫᱤᱭᱟᱹ ᱵᱩᱨᱩ ᱫᱚ ᱟᱹᱫᱤᱵᱟᱹᱥᱤ ᱥᱟᱱᱛᱟᱲ ᱠᱚᱣᱟᱜ ᱠᱟᱱᱟ, ᱚᱱᱟ ᱠᱷᱟᱹᱛᱤᱨ ᱜᱮ ᱟᱠᱚᱣᱟᱜ ᱦᱟᱥᱟ ᱵᱷᱤᱴᱟᱹ ᱨᱮᱫᱚ ᱮᱴᱟᱜ ᱜᱟᱛᱟᱠ ᱨᱤᱱ ᱢᱟᱹᱱᱢᱤ ᱠᱚᱫᱚ ᱵᱮᱯᱟᱨ ᱵᱟᱹᱱᱤᱡᱽ ᱠᱟᱛᱮᱫ ᱵᱟᱝ ᱠᱚ ᱠᱷᱟᱸᱰᱟᱣ ᱦᱚᱪᱚ ᱠᱚᱣᱟ᱾ ᱟᱨ ᱱᱚᱣᱟ ᱵᱟᱵᱚᱫ ᱜᱮ ᱚᱱᱟ ᱟᱹᱛᱩ ᱴᱚᱴᱷᱟ ᱨᱤᱱ ᱥᱚᱨᱠᱟᱨ ᱨᱤᱱ ᱟᱹᱢᱟᱹᱞᱤᱭᱟᱹ ᱠᱚ ᱟᱹᱛᱩ ᱴᱚᱴᱷᱟ ᱨᱮ ᱥᱮᱱ ᱠᱟᱛᱮᱫ ᱥᱟᱫᱟ ᱞᱟᱪᱷᱟ ᱨᱮ ᱚᱞ ᱵᱮᱞ ᱠᱟᱛᱮᱫ ᱩᱱᱠᱩᱣᱟᱜ ᱧᱩᱛᱩᱢ ᱠᱚ ᱦᱟᱛᱟᱣᱮᱫ ᱛᱟᱠᱚᱣᱟ ᱟᱨ ᱩᱱᱠᱩᱣᱟᱜ ᱦᱟᱥᱟ ᱟᱨ ᱡᱚᱢᱤ ᱨᱮᱡ ᱨᱮᱱᱟᱜ ᱠᱟᱹᱢᱤ ᱦᱚᱨᱟ ᱨᱮ ᱢᱮᱱᱟᱜ ᱠᱚᱣᱟ᱾ ᱚᱱᱟ ᱵᱟᱵᱚᱫ ᱛᱮᱜᱮ ᱛᱮᱦᱮᱧ ᱚᱱᱟ ᱴᱚᱴᱷᱟ ᱨᱤᱱ ᱟᱹᱫᱤᱵᱟᱹᱥᱤ ᱦᱚᱲ ᱠᱚ ᱥᱟᱱᱟᱢ ᱠᱚ ᱢᱤᱫ ᱡᱩᱢᱤᱫ ᱠᱟᱛᱮᱫ ᱵᱤᱨᱩᱫᱷ ᱠᱚ ᱥᱚᱫᱚᱨ ᱠᱮᱫᱼᱟ᱾ ᱵᱤᱭᱩᱨᱳ ᱨᱤᱯᱳᱨᱴ, ᱴᱨᱟᱭᱤᱵᱽ ᱴᱤᱵᱷᱤ᱾ ᱩᱲᱤᱥᱥᱟ ᱯᱚᱱᱚᱛ ᱢᱚᱭᱩᱨᱵᱷᱚᱸᱡᱽ ᱦᱚᱱᱚᱛ ᱨᱮᱱᱟᱜ ᱵᱷᱟᱞᱩᱩᱫᱟᱨᱟ ᱟᱹᱛᱩ ᱨᱮ ᱢᱤᱫᱴᱟᱝ ᱠᱩᱲᱤ ᱜᱤᱫᱽᱨᱟᱹ ᱵᱚᱦᱚᱜ ᱵᱟᱹᱲᱤᱡ ᱜᱮᱛᱟᱭ ᱠᱷᱟᱹᱛᱤᱨ ᱛᱮ ᱜᱷᱟᱨᱚᱸᱡᱽ ᱦᱚᱲ ᱠᱚ ᱟᱹᱰᱤ ᱪᱤᱱᱛᱟᱹ ᱨᱮ ᱢᱮᱱᱟᱜ ᱠᱚᱣᱟ᱾ ᱩᱱᱤ ᱠᱩᱲᱤ ᱜᱤᱫᱽᱨᱟᱹ ᱛᱤᱠᱪᱷᱟᱹ ᱞᱟᱹᱜᱤᱫ ᱛᱮ ᱜᱷᱟᱨᱚᱸᱡᱽ ᱨᱮᱱ ᱦᱚᱲ ᱥᱚᱨᱠᱟᱨ ᱯᱟᱦᱴᱟ ᱠᱷᱚᱱ ᱜᱚᱲᱚ ᱥᱚᱯᱚᱦᱚᱫ ᱠᱚ ᱠᱷᱚᱡᱚᱜ ᱠᱟᱱᱟ᱾ ᱩᱱᱠᱩᱣᱟᱜ ᱟᱥ ᱥᱚᱨᱠᱟᱨ ᱡᱟᱛᱮ ᱥᱚᱯᱚᱦᱚᱫ ᱮ ᱮᱢᱟ ᱠᱚᱢᱟ ᱩᱱᱤ ᱠᱩᱲᱤ ᱜᱤᱫᱽᱨᱟᱹ ᱦᱟᱜ ᱛᱤᱠᱪᱷᱟᱹ ᱞᱟᱹᱜᱤᱫ ᱛᱮ᱾ ᱩᱲᱤᱥᱥᱟ ᱯᱚᱱᱚᱛ ᱨᱮᱱᱟᱜ ᱢᱚᱭᱩᱨᱵᱷᱚᱸᱡᱽ ᱦᱚᱱᱚᱛ ᱨᱮ ᱢᱮᱱᱟᱜ ᱟᱠᱟᱫ ᱵᱷᱟᱞᱩᱩᱫᱨᱟ ᱟᱹᱛᱩ ᱨᱮᱱ ᱢᱤᱫ ᱥᱤᱨᱡᱚᱱᱤ ᱴᱩᱰᱩ ᱧᱩᱛᱩᱢᱟᱱ 9 ᱪᱟᱱᱟᱪ ᱨᱮᱱ ᱛᱤᱨᱞᱟᱹᱭ ᱥᱮᱪᱮᱫᱚᱜ ᱠᱟᱱ ᱛᱟᱦᱮᱸ ᱠᱟᱱᱟ᱾ ᱢᱮᱱᱠᱷᱟᱱ ᱥᱮᱪᱮᱫᱚᱜ ᱥᱟᱶ ᱥᱟᱶ ᱛᱮᱜᱮ ᱟᱭᱟᱜ ᱵᱚᱦᱚᱜ ᱫᱚ ᱵᱟᱹᱲᱤᱡ ᱟᱠᱟᱱᱟ᱾ ᱚᱱᱟᱛᱮ ᱟᱹᱰᱤ ᱢᱩᱦᱤᱢ ᱨᱮ ᱟᱠᱚ ᱜᱷᱟᱨᱚᱸᱡᱽ ᱨᱮᱱ ᱦᱚᱲ ᱦᱚᱸ ᱢᱮᱱᱟᱜ ᱠᱚᱣᱟ᱾ ᱪᱮᱫᱟᱜ ᱥᱮ ᱩᱱᱤ ᱛᱤᱨᱞᱟᱹ ᱫᱚ ᱚᱠᱟ ᱥᱮᱱ ᱚᱠᱟ ᱚᱠᱛᱚ ᱨᱮ ᱧᱤᱨ ᱠᱟᱱᱟ, ᱚᱠᱚᱭ ᱦᱚᱸ ᱵᱟᱝ ᱠᱚ ᱵᱟᱰᱟᱭ ᱫᱟᱲᱮᱜ ᱠᱟᱱᱟ᱾ ᱚᱥᱩᱵᱤᱫᱷᱟ ᱢᱟ ᱵᱟᱹᱵᱩ ᱟᱫᱚ ᱢᱟᱲᱟᱝ ᱢᱟ ᱵᱮᱥ ᱜᱮ ᱛᱟᱦᱮᱸ ᱠᱟᱱᱟᱭ᱾ ᱟᱫᱚ ᱱᱚᱜᱼᱚᱭ ᱱᱮᱛᱟᱨ ᱱᱮᱛᱟᱨ ᱛᱮᱜᱮ ᱱᱚᱜᱼᱚ ᱱᱚᱝᱠᱟ ᱠᱟᱱᱮ᱾ ᱟᱭᱳ ᱵᱟᱵᱟ, ᱟᱭᱳ ᱫᱚ ᱵᱟᱹᱪᱩᱜ ᱮᱭᱟ ᱦᱟᱸᱜ, ᱵᱟᱵᱟ ᱢᱮᱱᱟᱭᱟ᱾ ᱟᱫᱚ ᱫᱟᱫᱟ ᱦᱤᱞᱤ ᱢᱮᱱᱟᱜ ᱠᱤᱱᱟ, ᱱᱩᱠᱤᱱ ᱦᱚᱸ ᱟᱹᱰᱤ ᱡᱳᱨ ᱠᱤᱱ ᱡᱚᱛᱚᱱᱮ ᱠᱟᱱ ᱜᱮᱭᱟ᱾ ᱵᱟᱹᱦᱩ ᱠᱩᱲᱤ ᱫᱚ ᱟᱹᱰᱤ ᱡᱳᱨ ᱜᱮ ᱠᱟᱹᱢᱤᱭᱟ ᱛᱟᱞᱮᱭᱟ᱾ ᱚᱱᱟ ᱠᱷᱟᱹᱛᱤᱨ ᱜᱮ ᱩᱱᱤ 20 ᱥᱮᱨᱢᱟ ᱨᱤᱱ ᱛᱤᱨᱞᱟᱹ ᱫᱚ ᱡᱟᱸᱜᱟ ᱨᱮ ᱥᱤᱠᱲᱤ ᱛᱮᱠᱚ ᱛᱚᱞ ᱟᱠᱟᱫᱮᱭᱟ, ᱡᱟᱛᱮ ᱦᱟᱱᱛᱮ ᱱᱟᱛᱮ ᱟᱞᱚᱭ ᱧᱤᱨ ᱪᱟᱞᱟᱜ ᱢᱟ᱾ ᱱᱩᱭ ᱜᱤᱫᱽᱨᱟᱹ ᱫᱚ ᱢᱟᱲᱟᱝ ᱫᱚ ᱵᱮᱥ ᱜᱮ ᱛᱟᱦᱮᱸ ᱠᱟᱱ ᱛᱟᱦᱮᱸᱫ, ᱚᱞ ᱯᱟᱲᱦᱟᱜ ᱛᱟᱦᱮᱸᱫ᱾ ᱛᱟᱨᱯᱚᱨᱮ ᱦᱚᱴᱟᱛ ᱪᱤᱠᱟᱹᱭᱮᱱ ᱪᱚ 2016 ᱢᱚᱥᱤᱦᱟ ᱠᱷᱚᱱ ᱵᱚᱦᱚᱜ ᱵᱟᱭ ᱮᱢᱮᱫ ᱛᱟᱭ ᱠᱟᱱᱟ᱾ ᱱᱤᱛ ᱫᱷᱟᱹᱨᱤᱡ ᱛᱮ ᱥᱚᱨᱠᱟᱨ ᱯᱟᱦᱴᱟ ᱠᱷᱚᱱ ᱪᱮᱫ ᱱᱚᱝᱠᱟ ᱥᱚᱦᱚᱡᱳᱜᱽ ᱵᱟᱹᱞᱤᱧ ᱧᱟᱢ ᱟᱠᱟᱫᱼᱟ᱾ ᱟᱫᱚ ᱞᱤᱧ ᱢᱮᱱᱮᱫ ᱛᱟᱦᱮᱸᱫ ᱡᱟᱦᱟᱸ ᱜᱮ ᱦᱩᱱᱟᱹᱝ ᱚᱱᱠᱟ ᱥᱟᱦᱟᱡᱽᱡᱚ ᱠᱚᱞᱤᱧ ᱧᱟᱢ ᱞᱮᱠᱷᱟᱱ ᱫᱚ ᱦᱩᱱᱟᱹᱝ ᱵᱮᱥ ᱧᱚᱜ ᱢᱮᱰᱤᱠᱮᱞ ᱨᱮ ᱫᱮᱠᱷᱟᱣ ᱠᱟᱛᱮ ᱞᱤᱧ ᱵᱮᱥᱮᱭᱟ ᱦᱩᱱᱟᱹᱝ᱾ ᱵᱮᱥᱮᱭᱟ᱾ ᱦᱳᱭ᱾ ᱟᱫᱚ ᱤᱧ ᱢᱟ ᱪᱟᱹᱥᱤ ᱦᱚᱲ ᱥᱮ ᱱᱟᱞᱦᱟ ᱛᱩᱢᱟᱹᱞ ᱠᱟᱛᱮ ᱟᱹᱥᱩᱞᱚᱜ ᱠᱟᱱᱟ᱾ ᱟᱫᱚ ᱚᱱᱠᱟ ᱢᱟ ᱪᱮᱫ ᱦᱚᱸ ᱵᱟᱹᱱᱩᱜ ᱟᱹᱱᱤᱡ᱾ ᱟᱫᱚ ᱚᱱᱟᱜᱤᱧ ᱢᱮᱱᱮᱫᱼᱟ, ᱡᱩᱫᱤ ᱡᱟᱦᱟᱸ ᱜᱮ ᱥᱟᱦᱟᱡᱽᱡᱚ ᱠᱚ ᱤᱢᱟᱹᱧ ᱠᱷᱟᱱ ᱫᱚ ᱦᱩᱱᱟᱹᱝ ᱟᱹᱰᱤᱜᱟᱱ ᱱᱟᱯᱟᱭ ᱠᱚᱜᱼᱟ ᱦᱩᱱᱟᱹᱝ᱾ ᱚᱱᱟ ᱵᱟᱵᱚᱫ ᱛᱮ ᱟᱡ ᱨᱤᱱ ᱟᱭᱳ ᱵᱟᱵᱟ ᱠᱷᱚᱱ ᱮᱛᱚᱦᱚᱵ ᱠᱟᱛᱮ ᱟᱠᱚ ᱜᱷᱟᱨᱚᱸᱡᱽ ᱨᱤᱱ ᱦᱚᱲ ᱠᱚᱦᱚᱸ ᱠᱚ ᱟᱸᱥᱚᱜ ᱠᱟᱱᱟ ᱥᱚᱨᱠᱟᱨ ᱯᱟᱦᱴᱟ ᱥᱮᱱ ᱠᱷᱚᱱ ᱛᱤᱠᱪᱷᱟ ᱞᱟᱹᱜᱤᱫ ᱜᱚᱲᱚ ᱥᱚᱦᱚᱫ ᱧᱟᱢ ᱞᱮᱠᱷᱟᱱ ᱟᱹᱰᱤ ᱱᱟᱯᱟᱭᱚᱜᱼᱟ ᱢᱮᱱᱛᱮ ᱠᱚ ᱟᱸᱥᱚᱜ ᱠᱟᱱᱟ᱾ ᱢᱚᱭᱩᱨᱵᱷᱚᱸᱡᱽ ᱠᱷᱚᱱ ᱡᱚᱜᱚᱫᱤᱥ ᱢᱩᱨᱢᱩᱣᱟᱜ ᱨᱤᱯᱳᱨᱴ, ᱴᱨᱟᱭᱤᱵᱽ ᱴᱤᱵᱷᱤ᱾ ᱯᱚᱥᱪᱤᱢ ᱵᱚᱝᱜᱚ ᱯᱚᱱᱚᱛ ᱢᱮᱫᱽᱱᱤᱯᱩᱨ ᱦᱚᱱᱚᱛ ᱨᱮᱭᱟᱜ ᱥᱟᱵᱟᱝ ᱥᱚᱡᱚᱱᱤᱠᱟᱱᱛᱚ ᱢᱚᱦᱟᱵᱤᱫᱽᱫᱟᱞᱚᱭ ᱨᱮ ᱢᱤᱫᱴᱟᱝ ᱟᱹᱫᱤᱵᱟᱹᱥᱤ ᱛᱤᱨᱞᱟᱹ ᱪᱮᱛᱟᱱ ᱨᱮ ᱠᱚᱞᱮᱡᱽ ᱨᱮᱱ ᱠᱟᱹᱢᱤᱭᱟᱹᱨ ᱜᱮ ᱵᱮᱵᱟᱹᱲᱤᱡ ᱠᱟᱛᱷᱟ ᱠᱤᱱ ᱨᱚᱲ ᱞᱮᱫ ᱛᱟᱦᱮᱱᱟ ᱟᱨ ᱱᱚᱣᱟ ᱱᱤᱭᱮᱛᱮ ᱠᱮᱥ ᱦᱚᱸ ᱯᱷᱟᱭᱤᱞ ᱞᱮᱱ ᱛᱟᱦᱮᱱᱟ, ᱢᱮᱱᱠᱷᱟᱱ ᱥᱟᱹᱦᱤ ᱵᱤᱪᱟᱹᱨ ᱵᱟᱝ ᱮ ᱧᱟᱢ ᱞᱮᱫᱟ ᱟᱨ ᱩᱱᱠᱤᱱ ᱫᱳᱥᱤᱫᱟᱨ ᱱᱤᱛ ᱦᱚᱸ ᱵᱟᱝ ᱠᱚ ᱮᱨᱮᱥᱴ ᱟᱠᱟᱫ ᱠᱤᱱᱟ᱾ ᱟᱨ ᱚᱱᱟ ᱠᱷᱟᱹᱛᱤᱨ ᱛᱮ ᱫᱟᱨᱟᱭ ᱠᱟᱱ 13 ᱰᱤᱥᱮᱢᱵᱚᱨ ᱦᱤᱞᱳᱜ ᱦᱩᱞᱥᱟᱹᱭ ᱛᱟᱞᱟᱛᱮ ᱫᱳᱥᱤᱫᱟᱨ ᱮᱨᱮᱥᱴ ᱞᱟᱹᱜᱤᱫ ᱫᱟᱹᱵᱤ ᱠᱚ ᱫᱚᱦᱚᱭᱟ ᱟᱨ ᱡᱟᱛᱮ ᱩᱱᱤ ᱛᱤᱨᱞᱟᱹ ᱥᱟᱹᱦᱤ ᱵᱤᱪᱟᱹᱨ ᱮ ᱧᱟᱢ ᱢᱟ, ᱚᱱᱟ ᱨᱮᱭᱟᱜ ᱦᱚᱸ ᱫᱟᱹᱵᱤᱭᱟᱠᱚ᱾ ᱠᱤᱪᱷᱩ ᱫᱤᱱ ᱢᱟᱲᱟᱝ ᱨᱮ ᱥᱚᱵᱚᱝ ᱥᱨᱤᱡᱚᱱᱤᱠᱟᱱᱛᱚ ᱢᱚᱦᱟᱵᱤᱫᱽᱫᱟᱞᱚᱭ ᱨᱮᱱ ᱯᱨᱚᱯᱷᱮᱥᱟᱨ ᱯᱟᱯᱤᱭᱟ ᱢᱟᱱᱰᱤ, ᱩᱱᱤ ᱪᱮᱛᱟᱱ ᱨᱮ ᱴᱚᱨᱪᱟᱨ ᱦᱩᱭᱩᱜ ᱠᱟᱱ ᱛᱟᱦᱮᱸᱫ᱾ ᱚᱱᱟ ᱠᱚᱞᱮᱡᱽ ᱨᱮᱱ ᱜᱮ ᱯᱨᱤᱱᱥᱤᱯᱟᱞ ᱛᱚᱯᱚᱱ ᱫᱚᱛᱛᱚ ᱟᱨ ᱯᱨᱚᱯᱷᱮᱥᱟᱨ ᱱᱤᱨᱢᱚᱞ ᱵᱮᱨᱟ, ᱩᱱᱤ ᱟᱹᱫᱤᱵᱟᱹᱥᱤ ᱥᱟᱱᱛᱟᱲ ᱛᱤᱨᱞᱟᱹ ᱠᱤᱱ ᱧᱮᱞ ᱞᱮᱠᱷᱟᱱ ᱜᱮ ᱡᱤᱞ ᱠᱷᱚᱱ ᱡᱟᱝ ᱨᱮ ᱵᱟᱡᱟᱣ ᱞᱮᱠᱟᱱ ᱠᱟᱛᱷᱟ ᱠᱤᱱ ᱞᱟᱹᱭ ᱟᱭ ᱠᱟᱱ ᱛᱟᱦᱮᱸᱫ᱾ ᱛᱤᱨᱞᱟᱹ ᱯᱨᱚᱯᱷᱮᱥᱟᱨ ᱫᱚ ᱟᱡ ᱠᱟᱛᱷᱟ ᱵᱟᱝ ᱥᱟᱦᱟᱣ ᱫᱟᱲᱮ ᱠᱟᱛᱮᱫ ᱡᱟᱦᱟᱸ ᱥᱚᱢᱟᱡᱽ ᱨᱮᱱ ᱦᱚᱲᱮ ᱞᱟᱹᱭ ᱟᱠᱚ ᱛᱟᱦᱮᱸᱫ, ᱡᱟᱦᱟᱸᱭ ᱠᱚᱫᱚ ᱥᱟᱶᱛᱟ ᱥᱩᱥᱟᱹᱨ ᱞᱮᱠᱟᱛᱮ ᱠᱚ ᱠᱟᱹᱢᱤ ᱵᱟᱲᱟᱭᱟ, ᱢᱮᱱᱠᱷᱟᱱ ᱥᱟᱶᱛᱟ ᱥᱩᱥᱟᱹᱨ ᱦᱚᱲ ᱦᱚᱸ ᱠᱟᱛᱷᱟ ᱵᱟᱰᱟᱭ ᱠᱟᱛᱮᱫ ᱩᱱᱤ ᱠᱚ ᱜᱚᱲᱚᱣᱟᱫᱮ ᱛᱟᱦᱮᱸᱫ᱾ ᱟᱨ ᱱᱤᱭᱟᱹ ᱢᱟᱲᱟᱝ ᱨᱮᱦᱚᱸ ᱩᱱᱠᱤᱱ ᱯᱨᱚᱯᱷᱮᱥᱟᱨ ᱪᱮᱛᱟᱱ ᱨᱮ ᱢᱤᱫ ᱵᱟᱨ ᱠᱟᱛᱷᱟ ᱦᱚᱸᱠᱚ ᱨᱚᱲ ᱨᱟᱠᱟᱵ ᱞᱮᱫ ᱛᱟᱦᱮᱸᱫ᱾ ᱦᱚᱲ ᱚᱠᱟ ᱚᱠᱛᱚ ᱦᱩᱞᱥᱟᱹᱭ ᱠᱚ ᱮᱛᱚᱦᱚᱵ ᱞᱮᱫᱟ, ᱩᱱ ᱚᱠᱛᱚ ᱫᱚ ᱯᱨᱚᱥᱟᱥᱚᱱ ᱨᱮᱱ ᱦᱚᱲ ᱦᱚᱸᱠᱚ ᱦᱮᱡ ᱞᱮᱜᱼᱟ, ᱢᱮᱱᱠᱷᱟᱱ ᱯᱩᱞᱤᱥ ᱯᱨᱚᱥᱟᱥᱚᱱ ᱠᱚᱫᱚ ᱩᱱᱠᱤᱱ ᱫᱩᱥᱤᱫᱟᱨ ᱦᱚᱲ ᱵᱟᱝ ᱠᱚ ᱮᱨᱮᱥᱴ ᱞᱮᱫ ᱠᱤᱱᱟ᱾ ᱚᱱᱟᱛᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱯᱟᱦᱴᱟ ᱠᱷᱚᱱ ᱫᱟᱨᱟᱭ ᱠᱟᱱ 23 ᱟᱱ ᱰᱤᱥᱮᱢᱵᱚᱨ ᱚᱛᱮ ᱢᱟᱦᱟ ᱦᱤᱞᱳᱜ ᱠᱚ ᱜᱚᱴᱟ ᱟᱠᱟᱫᱟ ᱥᱚᱵᱚᱝ ᱥᱚᱡᱚᱱᱤᱠᱟᱱᱛᱚ ᱢᱚᱦᱟᱵᱤᱫᱽᱫᱟᱞᱚᱭ ᱨᱮ ᱰᱮᱯᱩᱴᱮᱥᱚᱱ ᱠᱚ ᱮᱢᱟ ᱟᱨ ᱩᱱᱠᱤᱱ ᱮᱨᱮᱥᱴ ᱦᱚᱪᱚ ᱠᱤᱱ ᱞᱟᱹᱜᱤᱫ ᱫᱟᱹᱵᱤ ᱦᱚᱸᱠᱚ ᱥᱟᱵ ᱨᱟᱠᱟᱵᱟ᱾ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱥᱚᱝᱜᱚᱴᱷᱚᱱ ᱠᱚ ᱜᱚᱴᱟ ᱟᱠᱟᱫᱟ ᱚᱛᱮ ᱢᱟᱦᱟ ᱦᱤᱞᱳᱜ ᱡᱟᱛᱮ ᱫᱤᱥᱚᱢ ᱨᱮᱱ ᱦᱚᱲ ᱜᱟᱫᱮᱞ ᱜᱟᱫᱮᱞ ᱚᱱᱟ ᱠᱚᱞᱮᱡᱽ ᱨᱮᱠᱚ ᱥᱚᱦᱚᱨ ᱥᱮᱴᱮᱨᱚᱜ ᱢᱟ ᱟᱨ ᱚᱱᱟ ᱠᱚᱞᱮᱡᱽ ᱨᱮᱱ ᱥᱟᱱᱛᱟᱲ ᱛᱤᱨᱞᱟᱹ ᱯᱨᱚᱯᱷᱮᱥᱟᱨ ᱡᱟᱛᱮ ᱥᱟᱹᱦᱤ ᱵᱤᱪᱟᱹᱨᱮ ᱧᱟᱢ ᱢᱟ᱾ ᱵᱤᱭᱩᱨᱳ ᱨᱤᱯᱳᱨᱴ, ᱴᱨᱟᱭᱤᱵᱽ ᱴᱤᱵᱷᱤ᱾ ᱟᱥᱟᱢ ᱯᱚᱱᱚᱛ ᱨᱮᱱᱟᱜ ᱪᱤᱨᱟᱝ ᱦᱚᱱᱚᱛ ᱵᱮᱛᱞᱚᱝ ᱵᱚᱥᱛᱤ ᱟᱛᱳ ᱨᱮ ᱢᱤᱫᱴᱟᱝ LP school 1988 ᱥᱟᱹᱦᱤᱛ ᱠᱷᱚᱱ ᱪᱟᱞᱟᱜ ᱠᱟᱱᱟ᱾ ᱚᱱᱟ ᱤᱛᱩᱱ ᱟᱥᱲᱟ ᱨᱮ 80-90 ᱜᱚᱴᱟᱝ ᱯᱟᱹᱴᱷᱩᱣᱟᱹ ᱢᱮᱱᱟᱜ ᱠᱚᱣᱟ᱾ ᱢᱮᱱᱠᱷᱟᱱ ᱱᱤᱛ ᱫᱷᱟᱹᱵᱤᱡ ᱛᱮ ᱥᱚᱨᱠᱟᱨ ᱯᱟᱦᱴᱟ ᱥᱮᱫ ᱠᱷᱚᱱ ᱡᱟᱦᱟᱱ ᱥᱩᱡᱳᱜᱽ ᱥᱩᱵᱤᱫᱷᱟ ᱵᱟᱝ ᱠᱚ ᱧᱟᱢ ᱮᱫᱟ, ᱡᱟᱦᱟᱸ ᱠᱷᱟᱹᱛᱤᱨ ᱛᱮ ᱯᱟᱹᱴᱷᱩᱣᱟᱹ ᱠᱚ ᱱᱟᱯᱟᱭ ᱛᱮ ᱥᱩᱵᱤᱫᱷᱟ ᱵᱟᱝ ᱠᱚ ᱧᱟᱢ ᱮᱫᱟ ᱟᱨ ᱢᱟᱪᱮᱫ ᱠᱚᱦᱚᱸ ᱵᱮᱜᱚᱨ ᱠᱟᱹᱣᱰᱤ ᱛᱮ ᱟᱭᱢᱟ ᱫᱤᱱ ᱠᱷᱚᱱ ᱥᱮᱪᱮᱫᱮᱫ ᱠᱚᱣᱟ ᱠᱚ ᱯᱟᱹᱴᱷᱩᱣᱟᱹ ᱠᱚ᱾ ᱚᱱᱟᱛᱮ ᱟᱛᱳ ᱨᱮᱱ ᱥᱟᱱᱟᱢ ᱦᱚᱲᱟᱜ ᱟᱥ ᱩᱥᱟᱹᱨᱟ ᱥᱟᱺᱦᱤᱡ ᱥᱚᱨᱠᱟᱨᱤ ᱞᱮᱠᱟᱛᱮ ᱩᱱᱠᱩ ᱜᱚᱲᱚ ᱥᱚᱯᱚᱦᱚᱫ ᱠᱚ ᱧᱟᱢ ᱢᱟ᱾ 1977 ᱥᱚᱱ ᱨᱮ ᱵᱮᱱᱟᱣ ᱟᱠᱟᱱᱟ᱾ ᱟᱨ ᱛᱮᱦᱮᱧ ᱫᱷᱟᱹᱨᱤᱡ ᱨᱮ ᱪᱮᱫ ᱚᱵᱚᱥᱛᱟ ᱢᱮᱱᱟᱜᱼᱟ ᱥᱠᱩᱞ? ᱥᱠᱩᱞ ᱨᱮᱱᱟᱜ ᱫᱚ ᱡᱟᱦᱟᱱᱟᱜ ᱚᱵᱚᱥᱛᱟ ᱫᱚ ᱵᱟᱹᱱᱩᱜ ᱛᱟᱞᱮᱭᱟ᱾ ᱧᱮᱞ ᱫᱟᱲᱮᱭᱟᱜᱼᱟ ᱯᱮ, ᱱᱤᱛ ᱦᱚᱸ ᱮᱱᱛᱮᱫ ᱟᱹᱰᱤ ᱱᱟᱪᱟᱨ ᱜᱮᱭᱟᱞᱮ᱾ ᱥᱠᱩᱞ ᱨᱮᱱᱟᱜ ᱡᱟᱦᱟᱱᱟᱜ, ᱥᱠᱩᱞ ᱚᱲᱟᱜ ᱢᱮᱱ ᱛᱮᱦᱚᱸ ᱡᱟᱦᱟᱸᱭ ᱦᱚᱸ ᱵᱟᱠᱚ ᱢᱮᱱ ᱫᱟᱲᱮᱭᱟᱜᱼᱟ᱾ ᱯᱷᱚᱨᱮᱥᱴ ᱵᱷᱤᱞᱮᱡᱽ ᱢᱮᱱ ᱠᱟᱛᱮᱫ ᱨᱚᱲ ᱵᱟᱲᱟᱭ ᱛᱮ ᱛᱷᱚᱲᱟ ᱞᱟᱡᱟᱣ ᱜᱮ ᱟᱹᱭᱠᱟᱹᱜᱼᱟ᱾ ᱢᱮᱱᱠᱷᱟᱱ ᱱᱤᱛ ᱫᱷᱟᱹᱨᱤᱡ ᱛᱮᱦᱚᱸ ᱟᱞᱮ ᱥᱚᱨᱠᱟᱨ ᱮᱱᱛᱮᱫ ᱟᱹᱣᱨᱤ ᱵᱮᱸᱜᱮᱫ ᱛᱟᱞᱮᱭᱟ᱾ ᱚᱠᱟᱴᱟᱜ ᱫᱚ ᱨᱚᱲ ᱛᱮᱦᱚᱸ ᱞᱮ ᱛᱷᱚᱲᱟ ᱞᱮ ᱜᱟᱹᱞᱛᱤ ᱧᱚᱜᱟᱞᱮ᱾ ᱢᱟᱱᱮ ᱟᱞᱮ ᱡᱩᱫᱤ ᱤᱞᱮᱠᱥᱚᱱ ᱚᱠᱛᱮ ᱦᱩᱭ ᱞᱮᱱᱠᱷᱟᱱ ᱛᱚᱵᱮ ᱦᱟᱱᱟ ᱞᱮ ᱦᱟᱱᱠᱟ ᱠᱟᱱᱟ ᱱᱷᱟᱝᱠᱟ ᱠᱟᱱᱟ ᱢᱮᱱ ᱠᱟᱛᱮᱫ ᱟᱹᱰᱤ ᱟᱸᱴ ᱠᱚ ᱯᱷᱟᱥ ᱯᱷᱩᱥ ᱠᱟᱛᱮᱫ ᱢᱟᱱᱮ ᱟᱞᱮ ᱥᱠᱩᱞ ᱞᱮ ᱵᱮᱱᱟᱣ ᱠᱟᱛᱟ ᱯᱮᱭᱟ, ᱤᱞᱮᱠᱥᱚᱱ ᱟᱞᱮ ᱛᱟᱞᱟᱨᱮ ᱫᱚᱦᱚᱭ ᱯᱮ᱾ ᱟᱨ ᱱᱤᱛ ᱫᱷᱟᱹᱨᱤᱡ ᱛᱮ ᱤᱱᱟᱹᱜ ᱫᱤᱱ ᱵᱚᱪᱷᱚᱨ ᱦᱩᱭᱱᱟ, ᱤᱞᱮᱠᱥᱚᱱ ᱢᱟ ᱮᱸᱰᱮ ᱜᱮᱞᱮ ᱫᱚᱦᱚᱭᱮᱫ ᱠᱟᱱᱟ, ᱢᱮᱱᱠᱷᱟᱱ ᱥᱠᱩᱞ ᱞᱟᱹᱜᱤᱫ ᱫᱚ ᱱᱤᱛ ᱫᱷᱟᱹᱨᱤᱡ ᱦᱚᱸ ᱫᱟᱭᱤᱛᱛᱚ ᱟᱹᱣᱨᱤ ᱠᱚ ᱦᱟᱛᱟᱣᱟ ᱥᱚᱨᱠᱟᱨ᱾ ᱛᱚ ᱚᱱᱟ ᱠᱟᱛᱮ ᱤᱧᱟᱹᱜ ᱱᱮᱦᱚᱨ ᱫᱚ ᱱᱚᱣᱟ ᱛᱟᱦᱮᱸ, ᱱᱚᱣᱟ ᱜᱮ ᱤᱧ ᱫᱚᱧ ᱢᱮᱱ ᱦᱚᱪᱚᱭᱮᱫᱟ, ᱡᱟᱛᱮ ᱡᱮᱢᱚᱱ ᱥᱚᱨᱠᱟᱨ ᱫᱚ ᱡᱟᱦᱟᱸᱭ ᱜᱮᱠᱚ ᱥᱚᱨᱠᱟᱨ ᱦᱚᱪᱚᱣᱟ, ᱢᱮᱱᱠᱷᱟᱱ ᱫᱟᱭᱤᱛᱛᱚ ᱠᱟᱛᱮᱫ ᱟᱞᱮᱭᱟᱜ ᱥᱠᱩᱞ ᱡᱟᱛᱮ ᱡᱮᱢᱚᱱ ᱢᱚᱡᱚᱜ ᱛᱟᱞᱮ᱾ ᱱᱤᱛᱚᱜ ᱢᱟᱦᱟᱥᱚᱭ ᱦᱚᱸ ᱟᱭᱟᱜ ᱵᱤᱱᱟᱹ ᱵᱮᱛᱚᱱ ᱛᱮ ᱱᱤᱛ ᱫᱷᱟᱹᱨᱤᱡ ᱛᱮ ᱯᱟᱲᱦᱟᱣᱮᱫ ᱠᱚᱜᱮᱭᱟ᱾ ᱟᱨ ᱩᱱᱤ ᱦᱚᱸ ᱟᱡᱨᱮᱱ ᱜᱤᱫᱽᱨᱟᱹ ᱢᱮᱱᱛᱮ, ᱟᱫᱚ ᱟᱞᱮ ᱦᱚᱸ ᱱᱚᱣᱟ ᱜᱮ ᱟᱥᱚᱜ ᱠᱟᱱᱟᱞᱮ ᱥᱚᱨᱠᱟᱨ ᱟᱡᱨᱮᱱ ᱜᱤᱫᱽᱨᱟᱹ ᱠᱟᱱᱟᱞᱮ ᱢᱮᱱᱛᱮ᱾ ᱩᱲᱤᱥᱥᱟ ᱯᱚᱱᱚᱛ ᱨᱮᱱᱟᱜ ᱠᱷᱳᱨᱫᱟ ᱦᱚᱱᱚᱛ ᱵᱷᱩᱵᱚᱱᱮᱥᱚᱨ ᱵᱟᱡᱟᱨ ᱵᱟᱦᱟ ᱯᱷᱟᱨᱟᱢ ᱥᱩᱨ ᱨᱮ ᱵᱤᱨ ᱵᱟᱥᱟ ᱴᱚᱞᱟ ᱨᱮᱱ ᱟᱹᱫᱤᱵᱟᱹᱥᱤ ᱦᱚᱲ ᱠᱚ ᱟᱭᱢᱟ ᱫᱤᱱ ᱠᱷᱚᱱ ᱜᱮ ᱡᱤᱭᱚᱱ ᱠᱚ ᱠᱷᱟᱸᱰᱟᱣ ᱟᱹᱜᱩᱭᱮᱫ ᱠᱟᱱ ᱛᱟᱦᱮᱸ ᱠᱟᱱᱟ᱾ ᱢᱮᱱᱠᱷᱟᱱ ᱩᱱᱠᱩ ᱟᱹᱫᱤᱵᱟᱹᱥᱤ ᱦᱚᱲ ᱜᱮ BMC ᱰᱟᱦᱟᱨ ᱨᱮᱱᱟᱜ ᱵᱮᱱᱟᱜ ᱠᱷᱟᱹᱛᱤᱨ ᱛᱮ ᱡᱚᱵᱚᱨ ᱛᱮ ᱱᱳᱴᱤᱥ ᱮᱢ ᱠᱟᱛᱮ ᱮᱴᱟᱜ ᱴᱷᱟᱶ ᱨᱮᱠᱚ ᱩᱪᱟᱹᱲ ᱟᱠᱟᱫ ᱠᱚᱣᱟ᱾ ᱚᱱᱟᱛᱮ ᱱᱤᱛ ᱟᱹᱫᱤᱵᱟᱹᱥᱤ ᱠᱚ ᱟᱹᱰᱤ ᱮᱴᱠᱮᱴᱚᱬᱮ ᱨᱮ ᱢᱮᱱᱟᱜ ᱠᱚᱣᱟ᱾ ᱥᱮᱴᱮᱨ ᱠᱟᱱᱟ ᱱᱟᱦᱟᱜ ᱵᱷᱩᱵᱽᱱᱮᱥᱚᱨ᱾ ᱵᱷᱩᱵᱽᱱᱮᱥᱚᱨ ᱨᱮᱫᱚ ᱱᱟᱦᱟᱜ ᱱᱚᱰᱮ ᱱᱟᱦᱟᱜ ᱤᱧ ᱥᱮᱴᱮᱨ ᱠᱟᱱᱟ ᱱᱟᱦᱟᱜ ᱟᱵᱚ ᱵᱤᱨ ᱵᱟᱥᱟ᱾ ᱵᱤᱨ ᱵᱟᱥᱟ ᱫᱚ ᱱᱟᱦᱟᱜ ᱦᱚᱸᱜᱼᱚᱭ ᱱᱟᱦᱟᱜ ᱵᱚᱱ ᱧᱮᱞᱮᱫ ᱠᱟᱱᱟ, ᱱᱚᱣᱟ ᱫᱚ ᱱᱟᱦᱟᱜ ᱵᱤᱨ ᱵᱟᱥᱟ ᱨᱮᱱᱟᱜ ᱵᱚᱥᱛᱤ ᱠᱟᱱᱟ ᱱᱟᱦᱟᱜ ᱱᱚᱣᱟ ᱫᱚ᱾ ᱟᱨ ᱱᱟᱛᱮ ᱱᱟᱦᱟᱜ ᱵᱚᱱ ᱧᱮᱞ ᱫᱟᱲᱮᱭᱟᱜ ᱠᱟᱱᱟ, ᱱᱚᱣᱟ ᱫᱚ ᱱᱟᱦᱟᱜ ᱨᱳᱰ ᱠᱟᱱᱟ᱾ ᱮᱱᱠᱷᱟᱱ ᱱᱚᱣᱟ ᱵᱚᱥᱛᱤ ᱨᱮᱱ ᱡᱟᱦᱟᱸ ᱛᱤᱱᱟᱹᱜ ᱦᱚᱲ, ᱫᱚ ᱱᱚᱰᱮ ᱠᱚ ᱩᱪᱟᱹᱲ ᱟᱠᱟᱫ ᱠᱚᱣᱟ᱾ ᱦᱚᱸᱜᱼᱚ ᱱᱚᱝᱠᱟ ᱱᱟᱦᱟᱜ ᱠᱚ ᱩᱪᱟᱹᱲ ᱟᱠᱟᱫ ᱠᱚᱣᱟ, ᱦᱚᱸᱜᱼᱚᱭ ᱵᱚᱱ ᱧᱮᱞ ᱫᱟᱲᱮᱭᱟᱜ ᱠᱟᱱᱟ᱾ ᱦᱚᱸᱜᱼᱚ ᱱᱚᱝᱠᱟᱱᱟᱜ ᱦᱚᱨ ᱦᱚᱸ ᱵᱟᱠᱚ ᱮᱢ ᱟᱠᱟᱫ ᱠᱚᱣᱟ ᱟᱨ ᱚᱲᱟᱜ ᱱᱟᱦᱟᱜ ᱠᱚ ᱮᱢ ᱟᱠᱟᱫ ᱠᱚᱣᱟ ᱟᱨ 15 ᱵᱟᱭ 20 ᱨᱮ᱾ ᱱᱚᱣᱟ ᱫᱚ ᱦᱚᱸᱜᱼᱚᱭ ᱱᱟ ᱵᱚᱱ ᱧᱮᱞᱮᱫ ᱠᱟᱱ, ᱱᱚᱣᱟ ᱫᱚ BMC ᱦᱚᱨ ᱠᱟᱱᱟ, 200 ᱯᱷᱩᱴ᱾ ᱱᱩᱠᱩ ᱨᱮᱸᱜᱮᱡ ᱦᱚᱲ ᱱᱚᱰᱮ ᱠᱷᱚᱱᱟᱜ ᱩᱪᱟᱹᱲ ᱠᱟᱛᱮ ᱠᱷᱟᱞᱚ ᱡᱟᱭᱜᱟ ᱛᱮᱠᱚ ᱟᱹᱜᱩ ᱟᱠᱟᱫ ᱠᱚᱣᱟ ᱱᱚᱣᱟ ᱯᱟᱦᱴᱟ᱾ ᱛᱚ ᱱᱚᱝᱠᱟ ᱡᱟᱦᱟᱸ ᱛᱤᱱᱟᱹᱜ ᱧᱮᱞᱚᱜ ᱠᱟᱱᱟ ᱱᱟᱦᱟᱜ ᱱᱤᱛᱚᱜ, ᱴᱚᱨᱪᱟᱨ ᱡᱟᱦᱟᱸ ᱛᱤᱱᱟᱹᱜ ᱪᱟᱞᱟᱜ ᱠᱟᱱᱟ ᱱᱟᱦᱟᱜ ᱟᱨ ᱡᱟᱦᱟᱸ ᱛᱤᱱᱟᱹᱜ ᱵᱟᱹᱲᱤᱡ ᱱᱟᱦᱟᱜ ᱪᱟᱞᱟᱜ ᱠᱟᱱᱟ ᱱᱟᱦᱟᱜ, ᱱᱤᱛᱚᱜ ᱥᱟᱱᱛᱟᱲ ᱪᱮᱛᱟᱱ ᱨᱮᱜᱮ ᱪᱟᱞᱟᱜ ᱠᱟᱱᱟ ᱟᱨ ᱨᱮᱸᱜᱮᱡ ᱚᱨᱮᱡ ᱦᱚᱲ ᱪᱮᱛᱟᱱ ᱨᱮᱜᱮ ᱱᱟᱦᱟᱜ ᱪᱟᱞᱟᱜ ᱠᱟᱱᱟ᱾ ᱟᱨ ᱱᱚᱣᱟ ᱫᱚ ᱱᱟᱦᱟᱜ 200 ᱯᱷᱩᱴ ᱦᱚᱨ ᱱᱟᱦᱟᱜ, ᱚᱥᱟᱨ ᱱᱟᱦᱟᱜ ᱱᱚᱣᱟ ᱚᱠᱟ ᱵᱚᱱ᱾ ᱱᱚᱣᱟ ᱵᱤᱨ ᱵᱟᱥᱟ ᱨᱮᱱ ᱦᱚᱲ ᱫᱚ ᱟᱹᱰᱤ ᱫᱩᱠ ᱨᱮᱜᱮ ᱢᱮᱱᱟᱜ ᱠᱚᱣᱟ᱾ ᱟᱨ ᱚᱱᱠᱟ ᱪᱮᱫ ᱞᱮᱠᱟ ᱫᱩᱠ ᱨᱮ ᱢᱮᱱᱟᱜ ᱠᱚᱣᱟ ᱱᱟᱦᱟᱜ, ᱚᱱᱟ ᱠᱟᱹᱴᱤᱡ ᱱᱩᱠᱤᱱ ᱜᱚᱜᱚ ᱦᱚᱲ ᱠᱟᱹᱴᱤᱡ ᱵᱚᱱ ᱠᱩᱞᱤ ᱠᱤᱱᱟ᱾ ᱟᱞᱮ ᱢᱟ ᱢᱟᱨᱮ ᱚᱲᱟᱜ ᱨᱮᱞᱮ ᱛᱟᱦᱮᱸ ᱞᱮᱱᱟ, ᱟᱹᱰᱤ ᱡᱳᱨ ᱱᱚᱰᱮ ᱢᱟ ᱟᱹᱰᱤ ᱚᱵᱚᱥᱛᱟ ᱨᱮ ᱢᱮᱱᱟᱜ ᱟᱠᱟᱫ ᱞᱮᱭᱟ᱾ ᱪᱤᱠᱟᱹᱛᱮ ᱦᱚᱭ ᱫᱟᱜ ᱡᱟᱹᱯᱩᱫ ᱠᱚᱨᱮ ᱦᱚᱸ ᱟᱨ ᱦᱩᱰᱤᱧ ᱦᱩᱰᱤᱧ 15 ᱯᱷᱩᱴ ᱠᱷᱚᱱ 20 ᱯᱷᱩᱴ ᱠᱚ ᱮᱢ ᱟᱠᱟᱫ ᱞᱮᱭᱟ ᱡᱟᱭᱜᱟ ᱦᱚᱸ᱾ ᱮᱱᱠᱷᱟᱱ ᱢᱟ ᱟᱹᱰᱤ ᱚᱵᱚᱥᱛᱟ ᱨᱮᱜᱮ ᱢᱮᱱᱟᱜ ᱞᱮᱭᱟ, ᱦᱚᱲ ᱦᱚᱸ ᱵᱟᱞᱮ ᱥᱟᱦᱚᱵ ᱠᱟᱱᱟ, ᱞᱮᱴᱨᱤᱱ ᱵᱟᱛᱷᱨᱩᱢ ᱡᱟᱭᱜᱟ ᱦᱚᱸ ᱛᱟᱞᱮ ᱵᱟᱹᱪᱩᱜᱼᱟ᱾ ᱟᱨ ᱱᱤᱛ ᱫᱷᱟᱹᱵᱤᱡ ᱠᱟᱜᱚᱡᱽ ᱯᱚᱛᱨᱚ ᱪᱮᱫ ᱦᱚᱸ ᱵᱟᱠᱚ ᱮᱢ ᱟᱠᱟᱫ ᱞᱮᱭᱟ᱾ ᱟᱨ ᱞᱮᱴᱨᱤᱱ ᱵᱟᱛᱷᱨᱩᱢ ᱦᱚᱸ ᱵᱟᱠᱚ ᱵᱮᱱᱟᱣ ᱫᱟᱲᱮ ᱟᱠᱟᱫ ᱞᱮᱭᱟ, ᱰᱨᱮᱱ ᱠᱚᱠᱚ ᱢᱮᱱ ᱞᱟᱜ ᱛᱟᱦᱮᱸᱫ, ᱱᱚᱣᱟ ᱦᱚᱸ ᱵᱟᱹᱪᱩᱜᱼᱟ᱾ ᱨᱟᱥᱛᱟ ᱥᱩᱵᱤᱫᱷᱟ ᱠᱚᱠᱚ ᱢᱮᱱ ᱟᱠᱟᱫ ᱞᱮᱭᱟ, ᱚᱱᱟ ᱦᱚᱸ ᱵᱟᱹᱪᱩᱜᱼᱟ᱾ ᱮᱱᱠᱷᱟᱱ ᱫᱚ ᱟᱞᱮ ᱫᱚ ᱟᱹᱰᱤ ᱠᱚᱥᱴᱚ ᱨᱮᱜᱮ ᱢᱮᱱᱟᱜ ᱟᱠᱟᱫ ᱞᱮᱭᱟ᱾ ᱟᱨ ᱱᱚᱝᱠᱟ ᱱᱚᱰᱮ ᱢᱟ ᱫᱟᱜ ᱠᱚ ᱦᱤᱡᱩᱜ ᱠᱟᱱᱟ, ᱵᱟᱛᱭᱟ ᱠᱚ ᱮᱢᱟᱱ ᱛᱮᱭᱟᱜ ᱠᱚ ᱡᱟᱭᱜᱟ ᱠᱚ ᱦᱤᱡᱩᱜ ᱠᱟᱱᱟ, ᱦᱟᱱᱮ ᱚᱱᱟ ᱦᱚᱭ ᱫᱟᱜ ᱠᱚ ᱦᱤᱡᱩᱜ ᱠᱟᱱᱟ, ᱟᱹᱰᱤ ᱚᱵᱚᱥᱛᱟ ᱨᱮᱜᱮ ᱢᱮᱱᱟᱜ ᱟᱠᱟᱫ ᱞᱮᱭᱟ᱾ ᱱᱚᱣᱟ ᱞᱟᱹᱜᱤᱫ ᱠᱚ ᱢᱮᱱ ᱞᱟᱜ ᱜᱮᱭᱟ ᱠᱚ ᱛᱟᱦᱮᱸᱫ, ᱮᱱᱠᱷᱟᱱ ᱱᱤᱛᱚᱜ ᱫᱷᱟᱹᱵᱤᱡ ᱛᱮᱦᱚᱸ ᱵᱮᱵᱚᱥᱛᱷᱟ ᱵᱟᱭ ᱦᱩᱭ ᱟᱠᱟᱱᱟ᱾ ᱱᱟᱦᱟᱜ ᱧᱮᱞᱚᱜ ᱠᱟᱱᱟ ᱡᱟᱦᱟᱱᱟᱜ, ᱱᱩᱠᱩ ᱫᱚ ᱱᱟᱦᱟᱜ ᱥᱚᱲᱚᱠ ᱦᱟᱱᱟ ᱯᱟᱦᱴᱟ ᱨᱮᱠᱚ ᱛᱟᱦᱮᱱᱟ, ᱱᱚᱣᱟ ᱫᱚ ᱵᱤᱨ ᱵᱟᱥᱟ ᱱᱟᱦᱟᱜ᱾ ᱵᱤᱨ ᱵᱟᱥᱟ ᱢᱮᱱᱫᱚ ᱱᱟᱦᱟᱜ ᱟᱫᱚ ᱩᱱᱠᱩ ᱫᱚ ᱚᱱᱟ ᱚᱠᱟ ᱨᱮᱠᱚ ᱛᱟᱦᱮᱸ ᱞᱮᱱᱟ, ᱚᱱᱟ ᱫᱚ ᱱᱟᱦᱟᱜ ᱥᱚᱲᱚᱠ ᱠᱚ ᱛᱮᱭᱟᱨ ᱠᱮᱜᱼᱟ᱾ ᱟᱨ ᱥᱚᱲᱚᱠ ᱛᱮᱭᱟᱨ ᱯᱚᱨᱮ ᱱᱩᱠᱩ ᱦᱚᱲ ᱫᱚ ᱱᱚᱰᱮ ᱱᱟᱦᱟᱜ ᱠᱚ ᱩᱪᱟᱹᱲ ᱟᱠᱟᱫ ᱠᱚᱣᱟ᱾ ᱱᱩᱠᱩ ᱫᱚ 15 ᱯᱷᱩᱴ ᱵᱟᱭ 20 ᱯᱷᱩᱴ ᱨᱮ ᱱᱟᱦᱟᱜ ᱠᱚ ᱮᱢ ᱟᱠᱟᱫ ᱠᱚᱣᱟ ᱡᱟᱭᱜᱟ ᱱᱟᱦᱟᱜ᱾ ᱫᱷᱚᱨᱚ ᱡᱮ ᱟᱠᱚ ᱯᱚᱨᱤᱵᱟᱨ ᱨᱮ ᱫᱷᱚᱨᱚ ᱡᱮ 10 ᱦᱚᱲ ᱠᱚ ᱛᱟᱦᱮᱱᱟ, ᱚᱱᱠᱟ ᱪᱮᱫ ᱤᱱ ᱢᱟᱨᱟᱝ ᱡᱟᱭᱜᱟ ᱨᱮ ᱡᱩᱫᱤ ᱚᱲᱟᱜ ᱠᱟᱛᱮ ᱟᱠᱚ ᱠᱚ ᱛᱟᱦᱮᱸ ᱫᱟᱲᱮᱭᱟᱜᱼᱟ? ᱦᱳᱭ, ᱱᱟᱦᱟᱜ ᱵᱚᱱ ᱧᱮᱞᱮᱫ ᱫᱚ ᱱᱚᱣᱟ ᱫᱚ ᱱᱟᱦᱟᱜ ᱯᱟᱹᱪᱨᱤ ᱠᱟᱱᱟ᱾ ᱱᱚᱣᱟ ᱡᱩᱫᱤ ᱫᱟᱜ ᱡᱟᱹᱯᱩᱫ ᱡᱩᱫᱤ ᱦᱤᱡᱩᱜᱼᱟ ᱢᱮᱱᱠᱷᱟᱱ, ᱠᱷᱩᱵ ᱥᱚᱠᱛᱚ ᱵᱟᱛᱭᱟ ᱠᱚ ᱦᱤᱡᱩᱜᱼᱟ ᱢᱮᱱᱠᱷᱟᱱ, ᱱᱩᱠᱩ ᱱᱚᱰᱮ ᱱᱟᱦᱟᱜ ᱡᱟᱦᱟᱸ ᱛᱤᱱᱟᱹᱜ ᱱᱚᱣᱟ ᱵᱚᱥᱛᱤ ᱨᱮ ᱟᱵᱚ ᱥᱟᱱᱛᱟᱲ ᱵᱚᱭᱦᱟ ᱢᱤᱥᱨᱟ ᱠᱚ ᱱᱟᱦᱟᱜ ᱢᱮᱱᱟᱜ ᱠᱚᱣᱟ, ᱜᱚᱜᱚ ᱦᱚᱲ ᱠᱚ, ᱵᱟᱵᱟ ᱦᱚᱲ ᱠᱚ ᱢᱮᱱᱟᱜ ᱠᱚᱣᱟ ᱱᱟᱦᱟᱜ, ᱟᱫᱚ ᱱᱚᱣᱟ ᱫᱟᱜ ᱡᱟᱹᱯᱩᱫ ᱢᱮᱱᱠᱷᱟᱱ ᱱᱚᱣᱟ ᱫᱚ ᱟᱹᱛᱩᱜᱼᱟ᱾ ᱟᱫᱚ ᱱᱩᱠᱩ ᱫᱚ ᱟᱫᱚ ᱚᱠᱟ ᱨᱮᱠᱚ ᱛᱟᱦᱮᱱᱟ, ᱪᱮᱫ ᱞᱮᱠᱟ ᱛᱟᱦᱮᱱᱟ, ᱚᱱᱟ ᱢᱟ ᱩᱥᱩᱞ ᱢᱟ ᱚᱱᱟ ᱯᱩᱨᱟᱹ ᱟᱹᱰᱤ ᱠᱷᱟᱞᱚ ᱡᱟᱭᱜᱟ ᱠᱟᱱᱟ᱾ ᱟᱨ ᱪᱮᱫ ᱞᱮᱠᱟ ᱛᱮᱠᱚ ᱛᱟᱦᱮᱱᱟ ᱛᱟᱦᱚᱞᱮ? ᱥᱚᱨᱠᱟᱨ ᱟᱵᱚ ᱡᱟᱦᱟᱸ ᱛᱤᱱᱟᱹᱜ ᱱᱩᱠᱩ ᱨᱮᱸᱜᱮᱡ ᱚᱨᱮᱡ ᱦᱚᱲ ᱫᱚ ᱱᱚᱝᱠᱟ ᱜᱮ ᱦᱚᱭᱨᱟᱱᱮᱫ ᱠᱚᱣᱟ᱾ ᱟᱫᱚ ᱱᱚᱣᱟ ᱫᱚ ᱱᱟᱦᱟᱜ ᱟᱵᱚ ᱩᱰᱤᱥᱟ ᱨᱮᱜᱮ ᱧᱮᱞ ᱧᱟᱢᱚᱜ ᱠᱟᱱᱟ ᱱᱟᱦᱟᱜ, ᱱᱚᱣᱟ ᱫᱚ ᱵᱷᱩᱵᱽᱱᱮᱥᱚᱨ ᱮᱨᱤᱭᱟ ᱠᱟᱱᱟ᱾ ᱧᱮᱞ ᱫᱟᱲᱮᱭᱟᱜ ᱠᱟᱱᱟ ᱦᱚᱸᱜᱼᱚ ᱱᱚᱝᱠᱟᱱ ᱚᱵᱚᱥᱛᱷᱟ ᱨᱮᱦᱚᱸ ᱟᱵᱚ ᱥᱟᱱᱛᱟᱲ ᱵᱚᱭᱦᱟ ᱠᱚ ᱢᱮᱱᱟᱜ ᱠᱚᱣᱟ᱾ ᱦᱳᱭ, ᱞᱟᱴᱨᱤᱱ ᱨᱮᱱᱟᱜ ᱯᱚᱨᱤᱥᱛᱷᱤᱛᱤ ᱦᱚᱸᱜᱼᱚᱭ ᱯᱮ ᱧᱮᱞ ᱫᱟᱲᱮᱭᱟᱜ ᱠᱟᱱᱟ, ᱢᱟᱱᱮ ᱱᱚᱝᱠᱟ ᱱᱟᱦᱟᱜ ᱦᱚᱸᱜᱼᱚᱭ ᱚᱲᱟᱜ ᱵᱷᱤᱛᱨᱤ ᱠᱷᱚᱱ ᱵᱚᱱ ᱧᱮᱞᱮᱫᱼᱟ᱾ ᱱᱤᱛ ᱫᱷᱟᱹᱵᱤᱡ ᱛᱮ ᱥᱚᱨᱠᱟᱨ ᱯᱟᱦᱴᱟ ᱠᱷᱚᱱᱟᱜ ᱢᱟᱛᱨᱚ 30,000 ᱴᱟᱠᱟ ᱜᱮ ᱱᱟᱦᱟᱜ ᱮᱢ ᱟᱠᱟᱫ ᱠᱚᱣᱟ, ᱚᱱᱟ ᱠᱷᱚᱱ ᱵᱟᱹᱲᱛᱤ ᱠᱟᱹᱣᱰᱤ ᱫᱚ ᱵᱟᱭ ᱮᱢ ᱟᱠᱟᱫ ᱠᱚᱣᱟ᱾ ᱡᱟᱦᱟᱸ ᱱᱟᱦᱟᱜ ᱧᱮᱞᱚᱜ ᱠᱟᱱᱟ, ᱱᱚᱰᱮ ᱫᱚ ᱟᱵᱚ ᱥᱟᱱᱛᱟᱲ ᱠᱚᱫᱚ ᱟᱹᱰᱤ ᱱᱟᱦᱟᱪᱟᱨ ᱟᱨ ᱟᱹᱰᱤ ᱠᱚ ᱴᱚᱨᱪᱚᱨᱚᱜ ᱠᱟᱱᱟ᱾ ᱱᱚᱜᱼᱚᱭ ᱱᱟᱦᱟᱜ ᱵᱚᱱ ᱧᱮᱞ ᱫᱟᱲᱮᱭᱟᱜ ᱠᱟᱱᱟ, ᱱᱚᱜᱼᱚᱭ ᱦᱚᱨ ᱱᱟᱦᱟᱜ, ᱦᱚᱨ ᱱᱚᱝᱠᱟ ᱫᱚ ᱱᱟᱦᱟᱜ ᱱᱚᱣᱟ ᱯᱟᱦᱴᱟ ᱨᱮ ᱚᱲᱟᱜ, ᱱᱚᱣᱟ ᱯᱟᱦᱴᱟ ᱨᱮ ᱚᱲᱟᱜ, ᱢᱟᱱᱮ ᱦᱤᱡᱩᱜ ᱥᱮᱱᱚᱜ ᱞᱟᱹᱜᱤᱫ ᱛᱮᱦᱚᱸ ᱪᱮᱫ ᱦᱚᱸ ᱥᱩᱵᱤᱫᱷᱟ ᱜᱮ ᱵᱟᱹᱪᱩᱜ ᱟᱹᱱᱤᱡ᱾ ᱱᱚᱣᱟ ᱠᱚᱫᱚ ᱫᱟᱜᱟᱭ ᱢᱮᱠᱷᱟᱱ ᱱᱚᱣᱟ ᱠᱚᱫᱚ ᱯᱩᱨᱟᱹ ᱩᱱᱩᱢ ᱪᱟᱵᱟᱜᱼᱟ᱾ ᱟᱨ ᱦᱳᱭ, 30,000 ᱛᱮᱫᱚ ᱛᱤᱱᱟᱹᱜ? 30,000 ᱛᱮ ᱱᱤᱱ ᱢᱟᱨᱟᱝ ᱚᱲᱟᱜ ᱪᱮᱫ ᱦᱩᱭ ᱫᱟᱲᱮᱭᱟᱜᱼᱟ? ᱟᱫᱚ ᱱᱩᱠᱩ ᱫᱚ ᱮᱴᱟᱜ ᱚᱲᱟᱜ ᱨᱮ ᱱᱟᱞᱦᱟ ᱠᱩᱲᱟᱹᱭ ᱠᱟᱛᱮᱫ, ᱟᱫᱚ ᱱᱚᱣᱟ ᱚᱲᱟᱜ ᱫᱩᱣᱟᱹᱨ ᱫᱚᱠᱚ ᱛᱮᱭᱟᱨ ᱟᱠᱟᱫᱼᱟ᱾ ᱦᱚᱸᱜᱼᱚᱭ ᱵᱚᱱ ᱧᱮᱞ ᱫᱟᱲᱮᱭᱟᱜ ᱠᱟᱱᱟ, ᱡᱮᱦᱳᱠ ᱱᱚᱣᱟ ᱫᱚ ᱱᱟᱦᱟᱜ ᱦᱚᱸᱜᱼᱚᱭ ᱠᱚ ᱚᱲᱟᱜ ᱫᱩᱣᱟᱹᱨ ᱟᱠᱟᱫᱼᱟ ᱱᱟᱦᱟᱜ᱾ ᱫᱟᱲᱮᱭᱟᱜ ᱠᱟᱱᱟ ᱦᱚᱨ ᱱᱟᱦᱟᱜ ᱦᱚᱸᱜᱼᱚᱭ ᱪᱮᱫ ᱞᱮᱠᱟ ᱱᱟᱦᱟᱜ ᱞᱚᱥᱚᱫ ᱟᱠᱟᱱᱟ ᱱᱟᱦᱟᱜ ᱦᱚᱨ ᱠᱚ, ᱢᱟᱱᱮ ᱦᱚᱨ ᱫᱚ ᱯᱩᱨᱟᱹ ᱠᱷᱟᱞᱚ ᱟᱠᱟᱱᱟ᱾ ᱟᱨ ᱱᱩᱠᱩ ᱦᱚᱲ ᱱᱚᱝᱠᱟ ᱯᱮ ᱧᱮᱞ ᱫᱟᱲᱮᱭᱟᱜ ᱠᱟᱱᱟ, ᱱᱩᱠᱩ ᱦᱚᱲ ᱠᱚ ᱡᱟᱣᱨᱟ ᱟᱠᱟᱱᱟ, ᱱᱩᱠᱩ ᱱᱟᱦᱟᱜ ᱜᱚᱜᱚ ᱦᱚᱲ, ᱟᱭᱳ ᱦᱚᱲ ᱠᱚ ᱠᱚ ᱡᱟᱣᱨᱟ ᱟᱠᱟᱱᱟ ᱱᱩᱠᱩ᱾ ᱱᱚᱰᱮ ᱟᱹᱰᱤ ᱦᱟᱞᱟᱠ ᱨᱮ ᱢᱮᱱᱟᱜ ᱞᱮᱭᱟ, ᱥᱩᱨ ᱥᱩᱨ ᱚᱲᱟᱜ ᱠᱚ ᱮᱢ ᱟᱠᱟᱫ ᱞᱮᱭᱟ, ᱛᱷᱟᱨᱮ ᱛᱷᱟᱯᱮ, ᱪᱮᱫ ᱦᱚᱸ ᱚᱰᱚᱠ ᱵᱚᱞᱚᱱ ᱦᱚᱸ ᱵᱟᱞᱮ ᱜᱟᱱᱚᱜ ᱠᱟᱱᱟ, ᱪᱮᱫ ᱦᱚᱸ ᱵᱟᱝᱟ᱾ ᱡᱟᱦᱟᱸ ᱛᱤ ᱨᱮᱞᱮ ᱱᱮᱭᱟᱜ ᱠᱟᱱᱟ ᱦᱟᱹᱱᱤ ᱥᱟᱞᱟᱜ ᱱᱟᱹᱭ ᱥᱟᱞᱟᱜ, ᱢᱟᱲᱟᱝ ᱫᱚ ᱟᱹᱰᱤ ᱵᱮᱥ ᱨᱮᱞᱮ ᱛᱟᱦᱮᱸ ᱠᱟᱱᱟ, ᱟᱹᱞᱯᱟᱹᱞ᱾ ᱨᱟᱥᱛᱟ, ᱨᱟᱥᱛᱟ ᱠᱚ ᱪᱮᱦᱮᱞ ᱪᱮᱯᱮᱞ ᱫᱟᱜ ᱜᱮ, ᱛᱟᱲᱟᱢ ᱦᱚᱸ ᱟᱹᱲᱤᱥ ᱜᱮ ᱡᱟᱨᱠᱟᱭᱮᱱᱟ ᱜᱚᱴᱟ ᱚᱲᱟᱜ᱾ ᱤᱭᱟᱹ ᱠᱚᱨᱮ, ᱤᱴᱟᱹ ᱠᱚ ᱛᱷᱟᱠᱚ ᱠᱟᱛᱮ ᱞᱮ ᱜᱤᱛᱤᱡ ᱮᱱᱟ, ᱪᱮᱛᱟᱱ ᱨᱮ ᱯᱟᱴᱟ ᱠᱚ ᱞᱟᱜᱟᱣ ᱠᱟᱛᱮ᱾ ᱥᱚᱨᱠᱟᱨ ᱯᱟᱦᱴᱟ ᱠᱷᱚᱱ ᱛᱤᱱᱟᱹᱜ ᱠᱟᱹᱣᱰᱤ ᱯᱮ ᱧᱟᱢ ᱠᱮᱫᱟ? 30,000, 30,000, ᱟᱫᱷᱟᱱ ᱦᱚᱲ ᱫᱚ 40,000᱾ ᱟᱨ ᱠᱚ ᱨᱤᱱ ᱫᱷᱟᱨ ᱠᱟᱛᱮ, ᱚᱱᱠᱟ ᱵᱟᱹᱠᱤ ᱫᱷᱟᱨ ᱠᱟᱛᱮ ᱞᱮ ᱵᱮᱱᱟᱣ ᱟᱠᱟᱫᱼᱟ, ᱚᱱᱟ ᱦᱚᱸ ᱱᱤᱛ ᱦᱚᱸ ᱟᱹᱣᱨᱤ ᱞᱮ ᱦᱟᱞᱟ ᱦᱩᱭᱟ᱾ ᱟᱨᱚ ᱯᱟᱹᱭᱠᱷᱟᱱᱟ ᱨᱮᱭᱟᱜ ᱯᱩᱭᱥᱟᱹ ᱠᱚ ᱧᱟᱢᱚᱜᱼᱟ ᱠᱚ ᱞᱟᱹᱭᱮᱫᱼᱟ, ᱚᱱᱟ ᱦᱚᱸ ᱵᱟᱠᱚ ᱮᱢᱟᱜ ᱞᱮᱭᱟ᱾ ᱯᱟᱹᱭᱠᱷᱟᱱᱟ ᱠᱚ ᱵᱮᱱᱟᱣᱟᱫ ᱞᱮᱭᱟ, ᱚᱱᱟ ᱦᱚᱸ ᱵᱚᱱᱫ, ᱡᱮᱛᱮ ᱠᱷᱟᱨᱟᱯ ᱪᱟᱵᱟᱭᱮᱱᱟ, ᱚᱱᱟ ᱦᱚᱸ ᱨᱤᱯᱮᱭᱟᱨᱤᱝ ᱦᱚᱸ ᱵᱟᱠᱚ ᱦᱤᱡᱩᱜ ᱠᱟᱱᱟ, ᱪᱤᱞᱤ ᱦᱚᱸ ᱵᱟᱝ᱾ ᱮᱱᱠᱷᱟᱱ ᱟᱞᱮ ᱱᱤᱡᱮ ᱛᱮᱞᱮ ᱞᱟᱦᱟ ᱠᱟᱱᱟ, ᱚᱱᱟ ᱵᱟᱠᱷᱨᱟ ᱯᱩᱭᱥᱟᱹ ᱧᱟᱢᱚᱜᱼᱟ ᱠᱚ ᱞᱟᱹᱭ ᱠᱮᱜᱼᱟ, ᱚᱱᱟ ᱦᱚᱸ ᱵᱟᱠᱚ ᱮᱢ ᱠᱟᱜ ᱞᱮᱭᱟ᱾ ᱟᱨ ᱱᱚᱰᱮ ᱱᱟᱦᱟᱜ ᱡᱟᱦᱟᱸ ᱛᱤᱱᱟᱹᱜ ᱱᱟᱦᱟᱜ ᱧᱮᱞᱚᱜ ᱠᱟᱱᱟ ᱱᱟᱦᱟᱜ, ᱟᱫᱚ ᱱᱩᱠᱩ ᱫᱚ ᱪᱮᱫ ᱦᱚᱸ ᱱᱟᱦᱟᱜ ᱜᱚᱲᱚ ᱫᱚ ᱱᱟᱦᱟᱜ ᱵᱟᱠᱚ ᱧᱟᱢᱮᱜᱼᱟ ᱱᱟᱦᱟᱜ᱾ ᱜᱚᱲᱚ ᱵᱚᱞᱮ ᱫᱚ ᱱᱟᱦᱟᱜ ᱠᱟᱹᱣᱰᱤ ᱜᱚᱲᱚ ᱦᱚᱸ ᱵᱟᱝᱟ, ᱥᱮ ᱦᱚᱸᱜᱼᱚᱭ ᱦᱚᱨ ᱱᱟᱦᱟᱜ ᱯᱮ ᱧᱮᱞ ᱫᱟᱲᱮᱭᱟᱜ ᱠᱟᱱᱟ, ᱚᱱᱟ ᱦᱚᱨ ᱦᱚᱸ, ᱦᱚᱨ ᱞᱟᱹᱜᱤᱫ ᱛᱮᱦᱚᱸ ᱯᱩᱨᱟᱹ ᱡᱟᱦᱟᱸ ᱡᱟᱦᱟᱸ ᱯᱟᱠᱟ ᱦᱚᱨ ᱥᱮ ᱯᱤᱪᱚ ᱦᱚᱨ ᱞᱟᱹᱜᱤᱫ ᱦᱚᱸ ᱜᱚᱲᱚ ᱵᱟᱠᱚ ᱧᱟᱢ ᱫᱟᱲᱮᱭᱟᱜ ᱠᱟᱱᱟ᱾ ᱟᱨ 30,000 ᱴᱟᱠᱟ ᱱᱟᱦᱟᱜ ᱠᱚ ᱮᱢ ᱟᱠᱟᱫ ᱠᱚᱣᱟ, ᱟᱨ ᱟᱫᱷᱟᱱ ᱦᱚᱲ ᱫᱚ ᱱᱟᱦᱟᱜ 40,000 ᱴᱟᱠᱟ ᱠᱚ ᱮᱢ ᱟᱠᱟᱫ ᱠᱚᱣᱟ᱾ ᱪᱮᱫᱟᱜ? ᱤᱱᱟᱹᱜ ᱛᱮ ᱪᱮᱫ ᱱᱚᱣᱟ ᱚᱲᱟᱜ ᱫᱚ ᱦᱩᱭᱩᱜᱼᱟ? ᱤᱱᱟᱹᱜ ᱠᱟᱹᱣᱰᱤ ᱛᱮᱢᱟ ᱱᱚᱜᱼᱚᱭ ᱱᱟᱦᱟᱜ ᱚᱲᱟᱜ ᱡᱟᱦᱟᱸ ᱛᱤᱱᱟᱹᱜ ᱠᱚ ᱛᱮᱭᱟᱨ ᱟᱠᱟᱫᱼᱟ, ᱱᱚᱣᱟ ᱫᱚ ᱱᱟᱦᱟᱜ ᱯᱮ ᱧᱮᱞ ᱫᱟᱲᱮᱭᱟᱜ ᱠᱟᱱᱟ ᱱᱟᱦᱟᱜ ᱱᱩᱠᱩ ᱟᱹᱫᱤᱵᱟᱹᱥᱤ ᱚᱲᱟᱜ ᱜᱮ ᱱᱟᱦᱟᱜ᱾ ᱱᱚᱣᱟ ᱢᱟ 2 ᱞᱟᱠᱷ ᱴᱟᱠᱟ ᱠᱷᱚᱱ ᱟᱨᱦᱚᱸ ᱵᱟᱹᱲᱛᱤ ᱜᱮ ᱠᱷᱚᱨᱚᱪ ᱟᱠᱟᱱ ᱞᱮᱠᱟ ᱧᱮᱞᱚᱜ ᱠᱟᱱᱟ᱾ ᱤᱠᱷᱟᱹᱱ ᱱᱚᱣᱟ ᱫᱚ ᱟᱠᱚᱣᱟᱜ ᱡᱟᱦᱟᱸ ᱛᱤᱱᱟᱹᱜ ᱱᱟᱦᱟᱜ ᱟᱠᱚ ᱱᱟᱞᱦᱟ ᱠᱩᱲᱟᱹᱭ ᱟᱨ ᱨᱤᱱ ᱫᱷᱟᱨ ᱠᱟᱛᱮᱫ ᱱᱟᱦᱟᱜ ᱠᱚ ᱱᱚᱣᱟ ᱚᱲᱟᱜ ᱫᱩᱣᱟᱹᱨ ᱫᱚᱠᱚ ᱛᱮᱭᱟᱨ ᱟᱠᱟᱫᱼᱟ᱾ ᱟᱞᱮ ᱢᱟ ᱱᱚᱜᱼᱚ ᱱᱚᱝᱠᱟ ᱱᱮᱥ BMC ᱯᱟᱦᱴᱟ ᱠᱷᱚᱱᱟᱜ ᱞᱟᱜᱟᱣ ᱟᱠᱟᱫ ᱞᱮᱭᱟ ᱟᱨ ᱱᱚᱝᱠᱟ ᱜᱮ ᱡᱟᱦᱟᱸᱭ ᱜᱮ ᱮᱢ ᱵᱟᱲᱟ ᱟᱠᱟᱫ ᱞᱮᱭᱟ, ᱠᱟᱹᱴᱤᱡ ᱠᱟᱹᱴᱤᱡ ᱡᱟᱭᱜᱟ ᱠᱚ ᱪᱚᱲᱟᱜ ᱞᱮᱠᱟ ᱢᱚᱛᱚ᱾ ᱟᱨᱚ ᱛᱤᱥ ᱠᱚᱠᱚ ᱩᱪᱟᱹᱲ ᱞᱮᱭᱟ, ᱱᱟᱪᱟᱨ ᱞᱮᱭᱟ ᱠᱚ, ᱚᱱᱟ ᱵᱟᱞᱮ ᱞᱟᱹᱭ ᱫᱟᱲᱮᱭᱟᱜ ᱠᱟᱱᱟ ᱱᱤᱛᱚᱝ ᱦᱚᱸ᱾ ᱟᱨ ᱠᱟᱜᱚᱡᱽ ᱯᱚᱛᱨᱚ ᱦᱚᱸ ᱟᱹᱣᱨᱤ ᱳᱠᱮᱜᱼᱟ᱾ ᱠᱟᱜᱚᱡᱽ ᱯᱚᱛᱨᱚ ᱟᱵᱚ ᱱᱟᱦᱟᱜ ᱱᱚᱣᱟ ᱡᱟᱦᱟᱱᱟᱜ ᱵᱮᱱᱟᱜ ᱠᱟᱛᱷᱟ, ᱠᱟᱜᱚᱡᱽ ᱯᱚᱛᱨᱚ, ᱚᱱᱟ ᱦᱚᱸ ᱱᱟᱦᱟᱜ ᱟᱹᱣᱨᱤ ᱴᱷᱤᱠ ᱴᱷᱟᱠᱚᱜᱼᱟ᱾ ᱱᱚᱛᱮ ᱦᱚᱸ ᱫᱟᱜ ᱠᱮᱫ ᱫᱚ, ᱫᱟᱜ ᱨᱮ ᱪᱮᱫ ᱞᱮᱠᱟ? ᱫᱟᱜ ᱨᱮ ᱟᱹᱰᱤ ᱦᱚᱨᱠᱚᱛ ᱞᱮ ᱛᱟᱦᱮᱱ ᱠᱟᱱᱟ, ᱫᱟᱜ ᱜᱮ ᱥᱮᱛᱮᱧᱚᱜ ᱠᱟᱱᱟ, ᱜᱚᱴᱟ ᱯᱟᱲᱟ ᱫᱟᱜ ᱜᱮ ᱥᱮᱛᱮᱧᱚᱜ ᱠᱟᱱᱟ, ᱫᱟᱜ ᱵᱟᱞᱮ ᱛᱟᱦᱮᱸ ᱫᱟᱲᱮᱭᱟᱜ ᱠᱟᱱᱟ᱾ ᱟᱫᱚ ᱚᱱᱟ ᱡᱟᱭᱜᱟ ᱪᱮᱫ ᱯᱮ ᱟᱲᱟᱜ ᱛᱟᱵᱚᱱᱟ? ᱚᱱᱟ ᱢᱟ BMC area ᱠᱟᱱᱟ, BMC ᱨᱳᱰᱮ ᱦᱟᱛᱟᱣ ᱠᱮᱜᱼᱟ, ᱮᱱᱠᱷᱟᱱ ᱢᱟ ᱵᱟᱫᱽᱫᱷᱚ ᱟᱞᱮ ᱦᱚᱸᱞᱮ ᱩᱪᱟᱹᱲ ᱦᱮᱡ ᱮᱱ ᱜᱮᱭᱟ᱾ ᱟᱫᱚ BMC ᱯᱟᱦᱴᱟ ᱠᱷᱚᱱᱟᱜ ᱯᱚᱨᱤᱵᱟᱨ ᱨᱮ ᱛᱤᱱᱟᱹᱜ? ᱯᱚᱨᱤᱵᱟᱨ ᱨᱮ ᱢᱮᱱᱟᱜ ᱞᱮᱜᱮᱭᱟ 6-7 ᱡᱚᱱ᱾ ᱛᱤᱱᱟᱹᱜ ᱡᱟᱭᱜᱟ ᱠᱚ ᱮᱢ ᱠᱟᱜ ᱯᱮᱭᱟ? ᱟᱞᱮ 15 ᱵᱟᱭ 20᱾ ᱛᱤᱱᱟᱹᱜ ᱨᱮᱯᱮ ᱥᱟᱵ? ᱵᱟᱞᱮ ᱥᱟᱵ ᱠᱟᱱᱟ, ᱥᱟᱵ ᱢᱟ ᱟᱹᱰᱤ ᱪᱮᱥᱴᱟ ᱠᱟᱜ ᱞᱮ, ᱟᱫᱚ ᱪᱮᱫ ᱞᱮ ᱪᱤᱠᱟᱹᱭᱟ? ᱟᱨ ᱟᱯᱮ ᱡᱩᱫᱤ ᱯᱮ ᱟᱨ ᱱᱚᱝᱠᱟ ᱦᱚᱲ ᱯᱮ ᱵᱚᱲᱦᱟᱜ ᱠᱷᱟᱱ ᱫᱚ? ᱟᱨ ᱵᱚᱲᱦᱟᱣ ᱠᱷᱟᱱ ᱢᱟ ᱟᱨ ᱡᱟᱭᱜᱟ ᱢᱟ ᱵᱟᱹᱪᱩᱜ ᱟᱱᱟ, ᱤᱱᱟᱹᱜ 15 ᱯᱷᱩᱴ ᱵᱟᱭ 20 ᱯᱷᱩᱴ ᱜᱮᱭᱟ ᱡᱟᱭᱜᱟ ᱢᱟ, ᱟᱨ ᱤᱱᱟᱹᱜ ᱜᱮᱭᱟ ᱡᱟᱭᱜᱟ, ᱟᱨ ᱵᱟᱞᱮ ᱦᱟᱱᱛᱮ ᱢᱟ ᱵᱟᱝ ᱵᱚᱲᱦᱟᱣ ᱫᱟᱲᱮᱭᱟᱜᱼᱟ, ᱡᱟᱭᱜᱟ ᱢᱟ ᱤᱱᱟᱹᱜ ᱢᱚᱛᱚ ᱜᱮᱞᱮ ᱧᱟᱢ ᱟᱠᱟᱫᱼᱟ᱾ ᱟᱯᱮ ᱥᱚᱨᱠᱟᱨ ᱪᱮᱫ ᱜᱚᱲᱚ ᱠᱚ ᱮᱢ ᱥᱚᱨᱠᱟᱨ ᱜᱚᱲᱚ ᱯᱚᱴᱚ ᱠᱷᱚᱱᱟᱜ ᱪᱮᱫ ᱦᱚᱸ ᱵᱟᱝᱟ, BMC under ᱠᱷᱚᱱᱟᱜ ᱜᱮ ᱱᱤᱛᱚᱜ ᱢᱟ ᱜᱚᱲᱚ ᱥᱚᱯᱚᱦᱚᱫ ᱢᱟᱱᱮ ᱫᱚ ᱪᱮᱫ, ᱯᱩᱭᱥᱟᱹ ᱜᱮ 20, 30, 25, 40 ᱦᱟᱡᱟᱨ ᱮ ᱮᱢ ᱟᱠᱟᱫ ᱠᱚᱣᱟ, ᱤᱱᱟᱹᱜᱮ᱾ ᱤᱱᱟᱹᱜ ᱛᱮᱢᱟ ᱵᱟᱭ ᱦᱩᱭᱩᱜ ᱠᱟᱱ ᱜᱮᱭᱟ, 70 ᱞᱚᱠᱷᱮ ᱯᱚᱨᱮ ᱦᱚᱸ ᱥᱮᱴᱮᱨ ᱜᱚᱫ ᱮᱱᱟ᱾ ᱟᱯᱮ ᱫᱚ ᱚᱠᱟ ᱠᱚᱨᱮ ᱯᱮ ᱱᱟᱞᱦᱟ ᱡᱚᱝ ᱠᱟᱱᱟ? ᱱᱟᱞᱦᱟ ᱫᱚ ᱚᱱᱠᱟ ᱵᱤᱞᱰᱤᱝ ᱯᱷᱤᱞᱰᱤᱝ ᱱᱟᱞᱦᱟ ᱵᱟᱲᱟᱭᱮᱫᱼᱟ᱾ ᱵᱟᱡᱟᱨ ᱠᱚᱨᱮᱱᱟᱜ ᱡᱟᱦᱟᱸ ᱜᱮ ᱨᱚᱠᱚᱢ᱾ ᱟᱫᱚ ᱦᱚᱸᱜᱼᱚᱭ ᱱᱟᱦᱟᱜ ᱵᱚᱱ ᱧᱮᱞ ᱠᱮᱜᱼᱟ ᱱᱟᱦᱟᱜ ᱱᱩᱠᱤᱱ ᱜᱚᱢᱠᱮ ᱛᱟᱹᱠᱤᱱ ᱴᱷᱮᱱ ᱠᱷᱚᱱᱟᱜ ᱡᱟᱦᱟᱱᱟᱜ ᱵᱟᱲᱟᱭᱮᱱᱟ ᱱᱟᱦᱟᱜ᱾ ᱟᱫᱚ ᱱᱩᱠᱤᱱ ᱚᱲᱟᱜ ᱫᱚ ᱱᱟᱦᱟᱜ ᱦᱚᱸᱜᱼᱚ ᱱᱚᱝᱠᱟ ᱦᱚᱸᱜᱼᱚᱭ ᱱᱟᱦᱟᱜ ᱧᱮᱞᱚᱜ ᱠᱟᱱᱟ, ᱱᱩᱠᱤᱱᱟᱜ ᱞᱟᱹᱭ ᱠᱷᱚᱱᱟᱜ ᱡᱟᱦᱟᱱᱟᱜ ᱵᱟᱲᱟᱭᱮᱱᱟ ᱱᱟᱦᱟᱜ᱾ ᱟᱫᱚ ᱦᱚᱸᱜᱼᱚ ᱱᱚᱝᱠᱟᱱᱟᱜ ᱦᱚᱸᱜᱼᱚᱭ ᱱᱟᱦᱟᱜ, ᱦᱚᱸᱜᱼᱚ ᱱᱚᱝᱠᱟ ᱡᱟᱭᱜᱟ ᱠᱚ ᱮᱢ ᱠᱟᱜ ᱠᱚᱣᱟ ᱱᱟᱦᱟᱜ᱾ ᱟᱫᱚ ᱠᱷᱩᱵ ᱦᱟᱞᱚᱛ ᱨᱮᱜᱮ ᱱᱟᱦᱟᱜ ᱢᱮᱱᱟᱜ ᱠᱚᱣᱟ ᱱᱚᱰᱮ ᱠᱚ ᱡᱟᱦᱟᱸ ᱛᱤᱱᱟᱹᱜ ᱟᱹᱫᱤᱵᱟᱹᱥᱤ ᱵᱚᱭᱦᱟ ᱱᱟᱦᱟᱜ᱾ ᱟᱨ ᱱᱚᱰᱮ ᱫᱚ ᱱᱟᱦᱟᱜ, ᱟᱫᱚ ᱱᱚᱰᱮ ᱧᱮᱞᱚᱜ ᱠᱟᱱᱟ, ᱱᱚᱰᱮ ᱱᱟᱦᱟᱜ ᱱᱚᱣᱟ ᱴᱚᱞᱟ ᱨᱮᱫᱚ ᱱᱟᱦᱟᱜ, ᱱᱚᱣᱟ ᱵᱤᱨᱵᱟᱥᱟ ᱴᱚᱞᱟ ᱨᱮᱫᱚ 100 ᱠᱷᱚᱱ ᱵᱟᱹᱲᱛᱤ ᱜᱮ ᱚᱲᱟᱜ ᱱᱟᱦᱟᱜ ᱢᱮᱱᱟᱜ ᱟᱠᱟᱫᱟ ᱱᱟᱦᱟᱜ᱾ ᱱᱚᱣᱟ ᱫᱚ ᱟᱫᱚ ᱟᱹᱰᱤ ᱜᱮᱡᱮᱞ ᱯᱮᱴᱮᱞ ᱢᱮᱱᱟᱜ ᱠᱚᱣᱟ᱾ ᱱᱚᱰᱮ ᱫᱚ ᱱᱟᱦᱟᱜ ᱢᱤᱫᱴᱤᱡ ᱡᱟᱹᱛᱤ ᱫᱚ ᱱᱟᱦᱟᱜ ᱵᱟᱹᱪᱩᱜ ᱠᱚᱣᱟ ᱱᱟᱦᱟᱜ, ᱮᱴᱟᱜ ᱜᱟᱛᱟᱠ ᱨᱮᱱ ᱦᱚᱲ ᱠᱚᱦᱚᱸ ᱢᱮᱱᱟᱜ ᱠᱚᱣᱟ, ᱢᱩᱸᱰᱟᱹ, ᱞᱟᱲᱠᱟ, ᱵᱷᱤᱢ ᱠᱚ ᱢᱮᱱᱟᱜ ᱠᱚᱣᱟ ᱟᱨ ᱪᱷᱟᱹᱛᱤᱠ ᱠᱚ ᱢᱮᱱᱟᱜ ᱠᱚᱣᱟ, ᱚᱱᱟ ᱥᱟᱶᱛᱮ ᱟᱵᱚ ᱟᱹᱫᱤᱵᱟᱹᱥᱤ ᱥᱟᱱᱛᱟᱲ ᱠᱚᱦᱚᱸ ᱢᱮᱱᱟᱜ ᱠᱚᱣᱟ ᱱᱟᱦᱟᱜ᱾ ᱚᱱᱟ ᱴᱚᱞᱟ ᱵᱚᱱ ᱪᱟᱞᱟᱜᱼᱟ ᱱᱤᱛᱚᱜ, ᱟᱨ ᱢᱤᱫᱴᱤᱡ ᱴᱚᱞᱟ, ᱚᱱᱟ ᱵᱤᱨᱵᱟᱥᱟ ᱜᱮ ᱱᱟᱦᱟᱜ ᱟᱨ ᱢᱤᱫᱴᱤᱡ ᱴᱚᱞᱟ᱾ ᱟᱨ ᱱᱚᱣᱟ ᱫᱚ ᱦᱚᱸᱜᱼᱚᱭ ᱱᱟᱦᱟᱜ ᱨᱳᱰ ᱠᱟᱱᱟ ᱱᱟᱦᱟᱜ ᱱᱚᱣᱟ ᱫᱚ᱾ ᱦᱚᱸᱜᱼᱚ ᱱᱚᱝᱠᱟ ᱨᱳᱰ ᱱᱟᱦᱟᱜ 200 ᱯᱷᱩᱴ ᱨᱮᱱᱟᱜ ᱨᱳᱰ ᱠᱟᱱᱟ ᱱᱚᱣᱟ ᱫᱚ ᱱᱟᱦᱟᱜ ᱠᱚ ᱛᱮᱭᱟᱨᱮᱜᱼᱟ᱾ ᱟᱨ ᱱᱚᱣᱟ ᱠᱚᱨᱮ ᱫᱚ ᱱᱟᱦᱟᱜ ᱱᱩᱠᱩ ᱨᱮᱸᱜᱮᱡ ᱚᱨᱮᱡ ᱦᱚᱲ ᱜᱮ ᱱᱟᱦᱟᱜ ᱠᱚ ᱛᱟᱦᱮᱸ ᱞᱮᱱ ᱛᱟᱦᱮᱸᱫ᱾ ᱟᱨ ᱦᱚᱸᱜᱼᱚ ᱱᱚᱝᱠᱟ ᱱᱟᱦᱟᱜ ᱠᱚ ᱩᱪᱟᱹᱲ ᱟᱠᱟᱫ ᱠᱚᱣᱟ, ᱦᱚᱸᱜᱼᱚ ᱱᱚᱣᱟ ᱩᱥᱩᱞ ᱨᱮ ᱱᱟᱦᱟᱜ ᱠᱚ ᱩᱪᱟᱹᱲ ᱟᱠᱟᱫ ᱠᱚᱣᱟ ᱱᱚᱝᱠᱟ᱾ ᱱᱚᱰᱮ ᱦᱚᱸᱜᱼᱚᱭ ᱱᱟᱦᱟᱜ, ᱱᱚᱰᱮ ᱫᱚ ᱚᱲᱟᱜ ᱱᱟᱦᱟᱜ ᱵᱟᱠᱚ ᱵᱮᱱᱟᱣ ᱫᱟᱲᱮᱭᱟᱜ ᱠᱟᱱᱟ᱾ ᱟᱨ ᱦᱚᱸᱜᱼᱚ ᱱᱚᱝᱠᱟ ᱱᱟᱦᱟᱜ ᱯᱩᱨᱟᱹ ᱟᱹᱰᱤ ᱠᱩᱪᱤᱛ ᱨᱮ ᱱᱟᱦᱟᱜ ᱱᱩᱠᱩ ᱫᱚ ᱢᱮᱱᱟᱜ ᱠᱚᱣᱟ᱾ ᱱᱩᱱᱟᱹᱜ ᱠᱩᱪᱤᱛ ᱨᱮ ᱢᱮᱱᱟᱜ ᱠᱚᱣᱟ, ᱮᱱᱛᱮ ᱨᱮᱦᱚᱸ ᱱᱚᱣᱟ ᱵᱷᱩᱵᱽᱱᱮᱥᱚᱨ ᱨᱮ, ᱨᱟᱡᱽᱜᱟᱲ ᱨᱮ ᱟᱵᱚ ᱱᱚᱵᱤᱱ ᱯᱚᱴᱱᱟᱭᱮᱠ ᱛᱟᱦᱮᱸ ᱠᱟᱛᱮ ᱦᱚᱸ ᱱᱚᱝᱠᱟ ᱦᱟᱞᱟᱛ, ᱩᱱ ᱢᱟᱨᱟᱝ ᱢᱚᱱᱛᱨᱤ ᱦᱩᱭ ᱠᱟᱛᱮ ᱦᱚᱸ ᱱᱩᱠᱩ ᱟᱹᱫᱤᱵᱟᱹᱥᱤ ᱦᱚᱲ ᱫᱚ ᱱᱟᱦᱟᱜ ᱠᱷᱩᱵ ᱟᱹᱰᱤ ᱦᱟᱞᱟᱛ ᱨᱮ ᱢᱮᱱᱟᱜ ᱠᱚᱣᱟ᱾ ᱦᱚᱨᱭᱟᱱ ᱫᱚ ᱱᱚᱰᱮ ᱩᱰᱩᱠ ᱵᱚᱞᱚᱱᱚᱜ ᱜᱮᱞᱮ ᱦᱚᱨᱭᱟᱱᱚᱜ ᱠᱟᱱᱟ, ᱦᱚᱨ ᱱᱟᱦᱟᱜ ᱞᱮ ᱚᱥᱩᱵᱤᱫᱷᱟ ᱧᱚᱜᱚᱜ ᱠᱟᱱᱟ ᱩᱪᱟᱹᱲ ᱟᱠᱟᱱ ᱠᱷᱚᱱ ᱞᱮ᱾ ᱱᱚᱣᱟ ᱤᱴᱟᱹ ᱫᱚ ᱱᱟᱦᱟᱜ ᱱᱚᱛᱮ ᱨᱮ ᱥᱟᱦᱟᱭᱟ ᱦᱩᱭᱩᱜᱼᱟ, ᱢᱟᱱᱮ ᱚᱲᱟᱜ ᱵᱮᱱᱟᱣ ᱞᱟᱹᱜᱤᱫ ᱱᱟᱦᱟᱜ ᱞᱮ ᱫᱚᱦᱚ ᱟᱠᱟᱫᱼᱟ᱾ ᱟᱨ ᱱᱚᱜᱼᱚ ᱱᱚᱰᱮ ᱜᱮ ᱱᱚᱣᱟ ᱫᱚ ᱮᱴᱟᱜ ᱦᱚᱲ ᱠᱚ ᱫᱚᱦᱚ ᱮᱥᱮᱫ ᱟᱠᱟᱫ ᱞᱮᱭᱟ ᱠᱚ, ᱱᱚᱰᱮ ᱫᱚ ᱵᱟᱞᱮ ᱩᱰᱩᱠ ᱵᱚᱞᱚ ᱫᱟᱲᱮᱭᱟᱜ ᱠᱟᱱᱟ, ᱚᱥᱩᱵᱤᱫᱷᱟ ᱧᱚᱜᱚᱜ ᱠᱟᱱᱟᱞᱮ᱾ ᱱᱚᱰᱮ ᱚᱠᱚᱭ ᱠᱚ ᱩᱪᱟᱹᱲ ᱟᱠᱟᱫ ᱠᱚᱣᱟ, ᱧᱟᱢ ᱚᱲᱟᱜ ᱠᱚᱠᱚ ᱧᱟᱢ ᱦᱩᱭ ᱟᱠᱟᱫᱼᱟ ᱠᱚ, ᱩᱱᱠᱩ ᱠᱚᱠᱚ ᱢᱟᱱᱮ ᱟᱠᱚ ᱟᱨᱦᱚᱸ ᱡᱤᱱᱤᱥ ᱠᱚ ᱫᱚᱦᱚ ᱟᱠᱟᱫ ᱜᱮᱭᱟ ᱠᱚ ᱱᱤᱛ ᱦᱟᱹᱵᱤᱡ ᱦᱚᱸ, ᱠᱤ ᱟᱞᱮ ᱩᱰᱩᱠ ᱦᱤᱡᱩᱜ ᱥᱮᱱᱚᱜ ᱚᱥᱩᱵᱤᱫᱷᱟ ᱧᱚᱜᱚᱜ ᱠᱟᱱᱟᱞᱮ᱾ ᱟᱨ ᱫᱟᱜ ᱠᱚᱫᱚ ᱢᱤᱫ ᱥᱚᱨᱠᱟᱨ ᱯᱟᱦᱴᱟ ᱠᱷᱚᱱᱟᱜ ᱪᱮᱫ ᱠᱚ ᱮᱢ ᱠᱟᱜ ᱯᱮᱭᱟ ᱥᱮ ᱵᱟᱝ? ᱠᱟᱜᱚᱡᱽ ᱯᱚᱛᱨᱚ ᱫᱚ ᱪᱮᱫ ᱦᱚᱸ ᱵᱟᱠᱚ ᱮᱢ ᱟᱠᱟᱫ ᱞᱮ᱾ ᱛᱤᱱᱟᱹᱜ ᱫᱤᱱ ᱦᱩᱭᱱᱟ ᱩᱪᱟᱹᱲ ᱠᱟᱛᱮ? ᱩᱪᱟᱹᱲ ᱫᱚ ᱦᱩᱭᱱᱟ 3-4 ᱢᱟᱥ ᱜᱟᱱ ᱦᱩᱭ ᱜᱚᱫᱚᱜᱼᱟ ᱪᱮᱫ ᱪᱚᱝ᱾ ᱩᱪᱟᱹᱲ ᱢᱟᱲᱟᱝ ᱨᱮ, ᱢᱟᱱᱮ ᱩᱪᱟᱹᱲ ᱢᱟᱲᱟᱝ ᱨᱮ ᱚᱲᱟᱜ ᱠᱚ ᱠᱚᱯᱮ ᱛᱮᱭᱟᱨ ᱞᱮᱜᱼᱟ ᱥᱮ ᱩᱪᱟᱹᱲ ᱦᱩᱭ ᱠᱟᱛᱮ? ᱵᱟᱝᱟ, ᱚᱲᱟᱜ ᱫᱚ ᱟᱞᱮᱭᱟᱜ ᱫᱚ ᱵᱟᱠᱚ ᱨᱟᱹᱯᱩᱫ ᱟᱠᱟᱫ ᱛᱟᱞᱮᱭᱟ, ᱟᱨ ᱵᱟᱫ ᱵᱟᱹᱠᱤᱭᱟᱜ ᱫᱚᱠᱚ ᱩᱪᱟᱹᱲ ᱟᱠᱟᱫ᱾ ᱟᱞᱮᱭᱟᱜ ᱚᱲᱟᱜ ᱫᱚ ᱱᱚᱰᱮ ᱜᱮ ᱢᱮᱱᱟᱜ ᱛᱟᱞᱮᱭᱟ ᱢᱟᱲᱟᱝ ᱠᱷᱚᱱ ᱜᱮ᱾ ᱦᱚᱨ ᱠᱟᱱᱟ, ᱱᱚᱜᱼᱚ ᱱᱟ ᱦᱚᱨ ᱠᱟᱱᱟ, ᱟᱨ ᱱᱚᱣᱟ ᱫᱚ ᱱᱚᱜᱼᱚ ᱱᱟ ᱢᱟᱲᱟᱝ ᱫᱚ ᱱᱚᱣᱟ ᱫᱚ ᱱᱟᱦᱟᱜ ᱵᱩᱨᱩ ᱛᱟᱦᱮᱸ ᱞᱮᱱᱟ᱾ ᱱᱚᱜᱼᱚᱭ ᱫᱷᱤᱨᱤ ᱠᱚᱯᱮ ᱧᱮᱞ ᱫᱟᱲᱮᱭᱟᱜ ᱠᱟᱱᱟ, ᱱᱚᱣᱟ ᱫᱚ ᱱᱟᱦᱟᱜ᱾ ᱟᱨ ᱱᱩᱠᱩ ᱦᱚᱸ ᱠᱟᱹᱴᱤᱡ ᱠᱟᱹᱴᱤᱡ ᱜᱤᱫᱽᱨᱟᱹ ᱠᱚ ᱢᱮᱱᱟᱜ ᱠᱚᱣᱟ ᱱᱟᱦᱟᱜ, ᱟᱹᱰᱤ ᱱᱟᱪᱟᱨ ᱨᱮᱠᱚ ᱧᱮᱞᱚᱜ ᱠᱟᱱᱟ ᱱᱩᱠᱩ ᱜᱤᱫᱽᱨᱟᱹ ᱠᱚᱦᱚᱸ᱾ ᱚᱱᱟ ᱠᱷᱩᱵ ᱫᱩᱠ ᱢᱩᱦᱤᱢ ᱨᱮ ᱢᱮᱱᱟᱜ ᱠᱚ ᱠᱷᱟᱹᱛᱤᱨ ᱟᱹᱰᱤ ᱱᱟᱪᱟᱨ ᱨᱮᱠᱚ ᱧᱮᱞᱚᱜ ᱠᱟᱱᱟ᱾ ᱱᱟᱞᱦᱟ ᱠᱚ ᱪᱟᱞᱟᱣ ᱠᱟᱱᱟ ᱟᱨ ᱟᱭᱳ ᱦᱚᱲ ᱛᱟᱠᱚ ᱫᱚ ᱱᱟᱦᱟᱜ ᱢᱮᱱᱟᱜ ᱠᱚᱜᱮᱭᱟ ᱱᱟᱦᱟᱜ᱾ ᱟᱫᱚ ᱡᱟᱦᱟᱸ ᱛᱤᱱᱟᱹᱜ ᱱᱟᱦᱟᱜ ᱵᱟᱰᱟᱭᱮᱱᱟ ᱱᱟᱦᱟᱜ, ᱱᱚᱣᱟ ᱟᱠᱚᱣᱟᱜ ᱠᱟᱛᱷᱟ ᱠᱷᱚᱱᱟᱜ ᱱᱟᱦᱟᱜ ᱵᱟᱰᱟᱭᱮᱱᱟ ᱱᱟᱦᱟᱜ ᱡᱮ ᱱᱩᱠᱩ ᱫᱚ ᱟᱹᱰᱤ ᱫᱩᱠ ᱟᱨ ᱟᱹᱰᱤ ᱫᱩᱠ ᱢᱩᱦᱤᱢ ᱨᱮ ᱢᱮᱱᱟᱜ ᱠᱚᱣᱟ᱾ ᱢᱮᱱᱫᱚ ᱱᱩᱠᱩ ᱫᱚ ᱞᱟᱹᱭ ᱞᱮᱠᱷᱟᱱ ᱚᱲᱟᱜ ᱦᱚᱸ ᱵᱟᱠᱚ ᱵᱮᱱᱟᱣ ᱟᱠᱟᱫ ᱠᱚᱣᱟ ᱢᱤᱢᱤᱫᱴᱟᱝ ᱡᱟᱭᱜᱟ ᱨᱮ, ᱟᱨ ᱚᱲᱟᱜ ᱦᱚᱸᱠᱚ ᱵᱮᱱᱟᱣ ᱟᱠᱟᱫ, ᱵᱟᱠᱚ ᱯᱩᱨᱟᱹᱣ ᱫᱟᱲᱮ ᱟᱠᱟᱫᱼᱟ᱾ ᱡᱮ ᱵᱟᱱ ᱵᱚᱸᱜᱟ ᱠᱚ, ᱫᱟᱜ ᱡᱟᱹᱯᱩᱫ ᱵᱟᱠᱷᱟᱱ ᱵᱟᱱ ᱵᱚᱸᱜᱟ ᱠᱚ ᱦᱤᱡᱩᱜᱼᱟ, ᱚᱱᱟ ᱵᱟᱱ ᱵᱚᱸᱜᱟ ᱠᱚᱦᱚᱸ ᱱᱩᱠᱩ ᱫᱚ ᱟᱹᱰᱤ ᱡᱳᱨ ᱠᱚ ᱩᱱᱩᱢᱚᱜᱼᱟ᱾ ᱟᱨ ᱦᱚᱸᱜᱼᱚᱭ ᱱᱟ ᱦᱚᱸ ᱵᱚᱱ ᱧᱮᱞᱮᱫ ᱫᱚ ᱱᱟᱦᱟᱜ, ᱱᱚᱣᱟ ᱫᱚ ᱢᱟᱱᱮ ᱦᱚᱨ ᱦᱚᱸ ᱱᱟᱦᱟᱜ ᱵᱟᱹᱱᱩᱜ ᱛᱟᱠᱚᱣᱟ ᱱᱟᱦᱟᱜ, ᱢᱟᱱᱮ ᱨᱟᱠᱟᱵ ᱞᱟᱹᱜᱤᱫ ᱦᱚᱸ ᱟᱹᱰᱤ ᱠᱚᱥᱴᱚ ᱱᱟᱦᱟᱜ, ᱟᱹᱰᱤ ᱠᱚᱥᱴᱚ ᱜᱮ ᱟᱹᱭᱠᱟᱹᱜ ᱠᱟᱱ ᱛᱟᱦᱮᱸᱫ ᱱᱟᱦᱟᱜ᱾ ᱟᱨ ᱡᱟᱭᱦᱳᱠ ᱱᱩᱠᱩ, ᱟᱨ ᱱᱚᱣᱟ ᱥᱩᱨ ᱨᱮᱦᱚᱸ ᱱᱩᱠᱩ ᱜᱤᱫᱽᱨᱟᱹ ᱪᱤᱠᱟᱹ ᱛᱮᱠᱚ ᱚᱞᱚᱜ ᱯᱟᱲᱦᱟᱜᱼᱟ ᱱᱟᱦᱟᱜ, ᱚᱱᱟ ᱞᱟᱹᱜᱤᱫ ᱛᱮᱦᱚᱸ ᱱᱚᱣᱟ ᱥᱩᱵᱤᱫᱷᱟ ᱦᱚᱸ ᱵᱟᱭ ᱮᱢ ᱟᱠᱟᱫ ᱠᱚᱣᱟ ᱥᱚᱨᱠᱟᱨ ᱱᱟᱦᱟᱜ ᱴᱳᱴᱟᱞ ᱜᱮ᱾ ᱟᱨ ᱱᱩᱠᱩ ᱡᱟᱦᱟᱸ ᱛᱤᱱᱟᱹᱜ ᱱᱟᱦᱟᱜ ᱜᱤᱫᱽᱨᱟᱹ ᱠᱚᱵᱚ ᱧᱮᱞ ᱠᱮᱫ ᱠᱚᱣᱟ, ᱱᱩᱠᱩ ᱫᱚ ᱟᱹᱰᱤ ᱢᱩᱨᱩᱠᱷ ᱨᱮᱜᱮ ᱢᱮᱱᱟᱜ ᱠᱚᱣᱟ᱾ ᱞᱟᱹᱭ ᱞᱮᱠᱷᱟᱱ ᱫᱚ ᱱᱩᱠᱩ ᱫᱚ ᱟᱜᱟᱢ ᱨᱮ ᱱᱩᱠᱩ ᱵᱷᱚᱵᱤᱥᱥᱚᱛ ᱠᱟᱱᱟ ᱠᱚ ᱱᱟᱦᱟᱜ᱾ ᱟᱫᱚ ᱱᱩᱠᱩ ᱫᱚ ᱱᱤᱛ ᱠᱷᱚᱱᱟᱜ ᱡᱩᱫᱤ ᱵᱟᱵᱚ ᱥᱤᱠᱷᱱᱟᱹᱛ ᱠᱚᱣᱟ, ᱮᱱᱠᱷᱟᱱ ᱚᱠᱟ ᱨᱮᱠᱚ ᱥᱤᱠᱷᱱᱟᱹᱛᱚᱜᱼᱟ? ᱱᱚᱣᱟ ᱯᱟᱲᱦᱟᱜ ᱡᱟᱭᱜᱟ ᱜᱮ, ᱥᱤᱠᱷᱱᱟᱹᱛ ᱡᱟᱭᱜᱟ ᱜᱮ ᱱᱟᱦᱟᱜ ᱵᱟᱹᱪᱩᱜᱼᱟ᱾ ᱚᱱᱟ ᱢᱮᱱ ᱠᱟᱛᱮᱫ ᱠᱮᱢᱮᱨᱟᱢᱮᱱ ᱢᱟᱱᱰᱤ ᱵᱟᱹᱵᱩ ᱥᱟᱶ ᱤᱧ ᱜᱮ ᱢᱟᱹᱱ ᱥᱩᱵᱨᱚᱛ ᱠᱩᱢᱟᱨ ᱢᱩᱨᱢᱩ, ᱵᱟᱞᱮᱥᱚᱨ ᱠᱷᱚᱱ ᱴᱨᱟᱭᱤᱵᱽ ᱴᱤᱵᱷᱤ᱾ ᱛᱮᱦᱮᱧ ᱦᱚᱸ ᱱᱟᱯᱟᱭ ᱰᱟᱦᱟᱨ, ᱧᱩ ᱫᱟᱜ, ᱠᱟᱨᱮᱱᱴ ᱞᱮᱠᱟᱱ ᱡᱚᱛᱚ ᱥᱚᱨᱠᱟᱨᱤ ᱯᱚᱨᱛᱚᱱ ᱠᱚ ᱠᱷᱚᱱ ᱟᱹᱰᱤ ᱜᱮ ᱥᱟᱺᱜᱤᱧ ᱨᱮ᱾ ᱟᱨ ᱚᱱᱠᱟᱱᱟᱜ ᱜᱮ ᱟᱨᱦᱚᱸ ᱢᱤᱫᱴᱟᱝ ᱪᱤᱛᱟᱹᱨ ᱧᱮᱞ ᱧᱟᱢᱮᱱᱟ ᱡᱷᱟᱲᱠᱷᱚᱸᱰ ᱯᱚᱱᱚᱛ ᱵᱳᱨᱤᱭᱳ ᱵᱤᱫᱷᱟᱱ ᱥᱚᱵᱷᱟ ᱨᱮᱱᱟᱜ ᱵᱳᱣᱟᱨᱤᱡᱳᱨ ᱯᱨᱚᱠᱷᱚᱸᱰ ᱨᱮᱱᱟᱜ ᱢᱟᱜᱷᱤ ᱯᱚᱧᱪᱟᱭᱮᱛ ᱨᱮᱱᱟᱜ ᱢᱟᱨᱮᱰᱤ ᱟᱹᱛᱩ ᱨᱮ᱾ ᱱᱚᱣᱟ ᱟᱹᱛᱩ ᱨᱮ ᱮᱠᱷᱮᱱ ᱟᱹᱫᱤᱵᱟᱹᱥᱤ ᱠᱚᱜᱮ ᱜᱤᱨᱟᱹᱵᱟᱹᱥᱤ ᱟᱠᱟᱱᱟ ᱠᱚ᱾ ᱢᱮᱱᱠᱷᱟᱱ ᱵᱷᱟᱨᱚᱛ ᱫᱤᱥᱚᱢ ᱯᱷᱩᱨᱜᱟᱹᱞ ᱨᱮᱱᱟᱜ ᱱᱩᱱᱟᱹᱜ ᱥᱮᱨᱢᱟ ᱛᱟᱭᱚᱢ ᱦᱚᱸ ᱱᱚᱣᱟ ᱟᱹᱛᱩ ᱨᱮ ᱰᱟᱦᱟᱨ, ᱧᱩ ᱫᱟᱜ, ᱠᱟᱨᱮᱱᱴ ᱪᱮᱫ ᱨᱮᱱᱟᱜ ᱥᱩᱵᱤᱫᱷᱟ ᱦᱚᱸ ᱵᱟᱹᱱᱩᱜ ᱟᱠᱟᱫᱟ᱾ ᱟᱨ ᱛᱤᱠᱪᱷᱟᱹ ᱵᱮᱵᱚᱥᱛᱷᱟ ᱦᱚᱸ ᱟᱹᱰᱤ ᱜᱮ ᱵᱟᱹᱲᱤᱡ ᱜᱮᱭᱟ᱾ ᱱᱚᱣᱟ ᱟᱹᱛᱩ ᱫᱚ ᱵᱞᱚᱠ ᱥᱚᱲᱚᱠ ᱠᱷᱚᱱ ᱯᱨᱟᱭ 7 ᱠᱤᱞᱳᱢᱤᱴᱟᱨ ᱥᱟᱺᱜᱤᱧ ᱨᱮ ᱢᱮᱱᱟᱜᱼᱟ᱾ ᱱᱚᱣᱟ ᱟᱹᱛᱩ ᱨᱮ ᱢᱤᱫᱴᱟᱝ ᱰᱷᱮᱠᱚᱡ ᱠᱚᱞ ᱦᱚᱸ ᱵᱟᱹᱱᱩᱜ ᱟᱠᱟᱫᱟ᱾ ᱢᱤᱫᱴᱟᱝ ᱫᱟᱜ ᱴᱟᱝᱠᱤ ᱟᱹᱰᱤ ᱫᱤᱱ ᱢᱟᱲᱟᱝ ᱨᱮᱠᱚ ᱛᱮᱭᱟᱨ ᱞᱮᱫ ᱛᱟᱦᱮᱱᱟ, ᱢᱮᱱᱠᱷᱟᱱ ᱚᱱᱟ ᱦᱚᱸ ᱵᱟᱹᱲᱤᱡ ᱦᱟᱞᱚᱛ ᱨᱮ ᱧᱩᱨ ᱢᱮᱱᱟᱜ ᱟᱠᱟᱫᱟ᱾ ᱱᱤᱛ ᱦᱟᱹᱵᱤᱡ ᱥᱛᱷᱟᱱᱤᱭᱚ ᱯᱨᱚᱥᱟᱥᱚᱱᱟᱜ ᱢᱮᱫ ᱟᱹᱣᱨᱤ ᱰᱷᱟᱝᱚᱜᱼᱟ ᱚᱱᱟ ᱟᱹᱛᱩ ᱨᱮ᱾ ᱚᱱᱟ ᱴᱚᱴᱷᱟ ᱨᱮᱱ ᱮᱢᱮᱞᱮ ᱞᱚᱵᱤᱱ ᱦᱮᱢᱵᱨᱚᱢ ᱟᱨ ᱥᱚᱝᱥᱚᱫ ᱫᱚ ᱵᱤᱡᱚᱭ ᱦᱟᱸᱥᱫᱟ᱾ ᱵᱟᱱᱟ ᱦᱚᱲ ᱜᱮ ᱟᱹᱫᱤᱵᱟᱹᱥᱤ ᱠᱟᱱ ᱨᱮᱦᱚᱸ ᱠᱤᱱ, ᱥᱟᱱᱛᱟᱲ ᱠᱟᱱ ᱨᱮᱦᱚᱸ ᱠᱤᱱ, ᱚᱱᱟ ᱟᱹᱫᱤᱵᱟᱹᱥᱤ ᱟᱹᱛᱩ ᱨᱮᱱᱟᱜ ᱩᱛᱱᱟᱹᱣ ᱱᱤᱛ ᱫᱷᱟᱹᱵᱤᱡ ᱛᱮ ᱵᱟᱝ ᱦᱩᱭ ᱟᱠᱟᱱᱟ᱾ ᱟᱨ ᱱᱚᱣᱟ ᱠᱚ ᱮᱴᱠᱮᱴᱚᱬᱮ ᱠᱷᱟᱹᱛᱤᱨ ᱜᱨᱟᱢ ᱯᱨᱚᱫᱷᱟᱱ ᱢᱚᱝᱜᱚᱞᱟ ᱯᱟᱦᱟᱲᱤᱭᱟ ᱥᱚᱨᱠᱟᱨ ᱟᱨ ᱚᱸᱰᱮᱱ ᱢᱟᱨᱟᱝ ᱱᱮᱛᱟ ᱠᱚ ᱴᱷᱮᱱ ᱦᱚᱸᱭ ᱟᱨᱫᱟᱥ ᱟᱠᱟᱱᱟ᱾ दे रहे हैं। यहाँ का मतलब सड़क देखिए, पूरा ही हम लोग का परेशानी है, आने जाने में बहुत दिक्कत है। अच्छा। और यहाँ लाइन भी नहीं है, हम लोग अंधेरे में रहते हैं। पानी टंकी वो भी अधूरा है और हम लोग का बहुत दिक्कत है, दूर से लाना पड़ता है। हाँ। झरना का पीते हैं। अच्छा। इधर किसी का तो पेंशन नहीं मिल रहा, किसी का कार्ड नहीं है, किसी का तो देखो इधर चबूतरा सामने है, चबूतरा भी नहीं है। और आवास भी अधूरा अधूरा है। पैसा सब निकल के खा लिया है और अधूरा अधूरा छोड़ दिया है। किसी का 4 फीट, किसी का 5 फीट बना हुआ है। समस्या तो बहुत है, हम लोग का सड़क नहीं है और इधर बिजली नहीं है और इधर पानी नहीं है और यहाँ टंकी बना है, टंकी भी छोड़ दिया है और टंकी में भी पानी नहीं है। अब टंकी आधा दूर से कहाँ से पानी होगी? वो तो ऐसे रह गया है। और ठेकेदार भी छोड़ के भाग गया। और देखा चबूतर, यहाँ चबूतर बनाए, वो चबूतर भी नहीं, अधूरा बना के छोड़ दिया है। और जैसा घर इंदिरा आवास हुआ, वो इंदिरा आवास भी माने ठेकेदार निकलवा लिया पैसा, आधा 1 फीट 2 फीट खुदवा लिया, शुरू कर दिया और छोड़ दिया। ᱱᱤᱛ ᱫᱷᱟᱹᱵᱤᱡ ᱛᱮᱱᱟᱜ ᱠᱷᱚᱵᱚᱨ ᱠᱚᱫᱚ ᱱᱚᱰᱮ ᱦᱟᱹᱵᱤᱡ ᱜᱮ᱾ ᱴᱨᱟᱭᱤᱵᱽ ᱴᱤᱵᱷᱤ ᱨᱮᱱᱟᱜ ᱮᱴᱟᱜ ᱠᱟᱹᱢᱤ ᱦᱚᱨᱟ ᱧᱮᱞ ᱞᱟᱹᱜᱤᱫ ᱛᱮ ᱧᱮᱞ ᱟᱠᱟ ᱛᱟᱦᱮᱱ ᱯᱮ ᱴᱨᱟᱭᱤᱵᱽ ᱴᱤᱵᱷᱤ᱾